ᱛᱟᱹᱥᱤ ᱦᱩᱭ ᱠᱷᱟᱱᱮᱢ ᱛᱩᱲᱤ, ᱟᱨ ᱠᱟᱛᱷᱟ ᱜᱟᱱ ᱢᱮ ᱠᱚᱴᱟ ᱯᱚᱴᱟᱣ ᱠᱷᱟᱱᱮᱢ ᱠᱩᱲᱤ᱾ ᱟᱹᱛᱷᱟᱹᱲᱤ ᱫᱚ ᱠᱚᱲᱟ ᱵᱟᱹᱦᱩ ᱠᱩᱲᱤ ᱟᱞᱚᱯᱮ ᱠᱩᱞᱤ ᱠᱚᱣᱟ, ᱵᱟᱠᱷᱟᱱ ᱫᱤᱥᱩᱣᱟᱹ ᱦᱚᱲ ᱴᱷᱮᱱ ᱯᱮ ᱯᱟᱲᱟᱜᱼᱟ ᱫᱷᱩᱞᱟᱹᱭ᱾ ᱟᱨ ᱠᱩᱲᱤᱭᱟᱜ ᱦᱚᱲᱢᱚ ᱨᱮ ᱟᱡᱟᱨ ᱵᱟᱡᱟᱣ ᱟᱠᱟᱱ ᱠᱷᱟᱱ ᱫᱚᱭᱚᱜ ᱟᱛᱮ ᱠᱚ ᱩᱞᱟᱹᱭ᱾ ᱟᱨ ᱠᱩᱲᱤ ᱠᱮ ᱵᱟᱸᱫᱷ ᱜᱟᱰᱟ ᱫᱟᱜ ᱮ ᱯᱟᱨᱚᱢ ᱠᱮᱭᱟ, ᱟᱛᱨᱟ ᱪᱟᱞᱟᱣ ᱟᱠᱟᱱ ᱠᱷᱟᱱ ᱥᱟᱭᱟ ᱨᱮ ᱫᱟᱜ ᱵᱷᱩᱨᱟᱹᱜᱚᱜᱼᱟ᱾ ᱵᱟᱭ ᱰᱚᱭᱞᱟᱝ ᱜᱚᱫ ᱠᱟᱭ ᱛᱟᱭ ᱢᱮᱛᱟᱭ, "ᱵᱟᱭ ᱵᱟᱭ ᱢᱟ ᱥᱟᱜᱟᱫ ᱫᱮᱵᱮ᱾" ᱩᱞ ᱟᱢᱲᱟ ᱪᱮᱫ ᱥᱤᱵᱤᱞ ᱵᱩᱡᱷᱟᱹᱜᱼᱟ, ᱵᱩᱞᱩᱝ ᱢᱟᱹᱨᱤᱪ ᱵᱟᱭ ᱛᱟᱦᱮᱱ ᱠᱷᱟᱱ᱾ ᱟᱪᱪᱷᱟ᱾ ᱩᱞ ᱟᱢᱲᱟ ᱪᱮᱫ ᱥᱤᱵᱤᱞ ᱵᱩᱡᱷᱟᱹᱜᱼᱟ, ᱵᱩᱞᱩᱝ ᱢᱟᱹᱨᱤᱪ ᱵᱟᱭ ᱛᱟᱦᱮᱱ ᱠᱷᱟᱱ᱾ ᱦᱮᱸ? ᱟᱨ ᱢᱤᱞᱤᱴᱟᱨᱤ ᱠᱚᱲᱟ ᱨᱮ ᱪᱮᱫ ᱡᱟᱶᱟᱭᱚᱜ ᱥᱟᱱᱟ, ᱥᱟᱹᱭ ᱦᱤᱨᱳ ᱵᱟᱠᱚ ᱛᱟᱦᱮᱱ ᱠᱷᱟᱱ᱾ ᱫᱷᱟᱹᱨᱛᱤ ᱯᱩᱨᱤ ᱞᱮᱵᱮᱱ ᱛᱟᱨ ᱨᱟᱦᱟ ᱟᱛᱮ ᱢᱟᱞᱟᱭᱟ, ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱮᱠᱤᱱ ᱞᱟᱸᱫᱟᱭᱟ᱾ ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱮᱠᱤᱱ ᱞᱟᱸᱫᱟᱭᱟ᱾ ᱫᱷᱟᱹᱨᱛᱤ ᱯᱩᱨᱤ ᱞᱮᱵᱮᱱ ᱛᱟᱨ ᱨᱟᱦᱟ ᱟᱛᱮ ᱢᱟᱞᱟᱭᱟ, ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱮᱠᱤᱱ ᱞᱟᱸᱫᱟᱭᱟ᱾ ᱚᱱᱟ ᱧᱮᱞᱛᱮ ᱟᱭᱳ ᱵᱟᱵᱟ ᱛᱤᱱᱟᱹᱜ ᱠᱩᱥᱤ ᱛᱮᱠᱤᱱ ᱞᱟᱸᱫᱟᱭᱟ᱾ ᱪᱷᱩᱴᱟᱹᱣ ᱛᱮ ᱡᱚᱢᱟᱜ ᱠᱚᱠᱤᱱ ᱟᱹᱜᱩᱭᱟ, ᱟᱹᱠᱤᱱ ᱯᱟᱪᱮ ᱵᱟᱹᱠᱤᱱ ᱡᱚᱢ, ᱮᱱᱦᱚᱸ ᱵᱟᱹᱵᱩ ᱟᱢᱠᱤᱱ ᱮᱢᱟ᱾ ᱟᱹᱠᱤᱱ ᱯᱟᱪᱮ ᱵᱟᱹᱠᱤᱱ ᱡᱚᱢ, ᱮᱱᱦᱚᱸ ᱵᱟᱹᱵᱩ ᱟᱢᱠᱤᱱ ᱮᱢᱟᱢᱟ᱾ ᱠᱩᱨᱩᱢᱩᱴᱩ ᱪᱷᱩᱴᱟᱹᱣ ᱠᱟᱛᱮ ᱡᱚᱢᱟᱜ ᱠᱚᱠᱤᱱ ᱟᱹᱜᱩᱭᱟ, ᱟᱹᱠᱤᱱ ᱯᱟᱪᱮ ᱵᱟᱹᱠᱤᱱ ᱡᱚᱢᱟ, ᱮᱱᱦᱚᱸ ᱵᱟᱹᱵᱩ ᱟᱢᱠᱤᱱ ᱮᱢᱟᱢᱟ᱾ ᱟᱹᱠᱤᱱ ᱯᱟᱪᱮ ᱵᱟᱹᱠᱤᱱ ᱡᱚᱢᱟ, ᱮᱱᱦᱚᱸ ᱵᱟᱹᱵᱩ ᱟᱢᱠᱤᱱ ᱮᱢᱟᱢᱟ᱾ ᱟᱫᱚ ᱢᱟᱲᱟᱝ ᱛᱮ ᱟᱞᱮ ᱯᱟᱦᱴᱟ ᱠᱷᱚᱱ ᱞᱮ ᱩᱫᱩᱜ ᱥᱚᱫᱚᱨᱮᱜᱼᱟ, ᱴᱩᱰᱩ ᱵᱮᱥᱨᱟ ᱪᱮᱫ ᱠᱚ ᱱᱮᱭᱟᱣ ᱠᱷᱟᱹᱯᱟᱹᱨᱤ ᱞᱮᱱ ᱤᱫᱤ ᱠᱟᱛᱮ ᱵᱟᱝ ᱠᱚ ᱟᱱᱟᱴᱤᱭᱟᱹᱜ ᱠᱟᱱ ᱛᱟᱦᱮᱸᱫ᱾ ᱟᱫᱚ ᱱᱚᱣᱟ ᱠᱟᱹᱦᱱᱤ ᱜᱮ ᱟᱞᱮ ᱯᱟᱦᱴᱟ ᱠᱷᱚᱱ ᱞᱮ ᱩᱫᱩᱜ ᱥᱚᱫᱚᱨᱮᱜᱼᱟ᱾ ᱟᱫᱚ ᱱᱚᱣᱟ ᱜᱮ ᱡᱚᱛᱚ ᱠᱚᱫᱚ ᱵᱚᱱ ᱧᱮᱞ ᱥᱟᱸᱜᱮ ᱟᱨ ᱟᱸᱡᱚᱢ ᱥᱟᱸᱜᱮ ᱠᱟᱜᱼᱟ᱾ ᱟᱫᱚ ᱱᱚᱣᱟ ᱱᱮᱭᱟᱣ ᱠᱷᱟᱹᱯᱟᱹᱨᱤ ᱫᱚ ᱪᱟᱹᱭ ᱱᱟᱜᱟᱨ ᱤᱪᱟᱹᱜ ᱱᱟᱜᱟᱨ ᱠᱷᱚᱱ ᱮᱛᱚᱦᱚᱵ ᱞᱮᱱᱟ᱾ ᱟᱫᱚ ᱚᱸᱰᱮ ᱠᱷᱚᱱ ᱜᱮ ᱱᱚᱣᱟ ᱠᱟᱹᱦᱱᱤ ᱫᱚᱵᱚᱱ ᱮᱛᱚᱦᱚᱵᱟ᱾ ᱫᱩᱲᱩᱵ ᱧᱚᱜᱚᱜ ᱢᱟ᱾ ᱠᱩᱲᱤ ᱠᱚᱫᱚ ᱢᱟᱲᱟᱝ ᱥᱮᱫ ᱦᱤᱡᱩᱜ ᱢᱟ᱾ ᱟᱨ ᱠᱚᱲᱟ ᱠᱚᱫᱚ ᱠᱚᱲᱟ ᱦᱟᱜ ᱡᱟᱭᱜᱟ ᱨᱮ ᱛᱟᱦᱮᱱ ᱢᱟ᱾ ᱱᱚᱛᱮ, ᱱᱚᱛᱮ, ᱪᱟᱹᱭ ᱱᱟᱜᱟᱨ, ᱱᱚᱛᱮ, ᱱᱚᱛᱮ᱾ ᱡᱚᱠᱷᱚᱱ ᱪᱟᱹᱭ ᱱᱟᱲᱟ, ᱤᱪᱟᱹᱜ ᱱᱟᱲᱟ ᱛᱟᱦᱮᱸ ᱠᱟᱱᱟ, ᱪᱟᱹᱭ ᱱᱟᱲᱟ ᱨᱮ ᱵᱮᱥᱨᱟ ᱠᱚ, ᱤᱪᱟᱹᱜ ᱱᱟᱲᱟ ᱨᱮ ᱴᱩᱰᱩ ᱠᱚ᱾ ᱟᱪᱪᱷᱟ᱾ ᱪᱟᱹᱭ ᱱᱟᱲᱟ, ᱤᱪᱟᱹᱜ ᱱᱟᱲᱟ ᱛᱟᱞᱟᱛᱮ ᱥᱤᱨᱚᱢ ᱱᱟᱹᱭ ᱜᱮ ᱞᱤᱸᱜᱤᱱ ᱠᱟᱱ ᱛᱟᱦᱮᱸᱫ᱾ ᱦᱳᱭ᱾ ᱟᱨ ᱥᱤᱨᱚᱢ ᱱᱟᱹᱭ ᱨᱮᱱᱟᱜ ᱫᱟᱜ ᱜᱮ ᱪᱟᱹᱭ ᱱᱟᱲᱟ, ᱤᱪᱟᱹᱜ ᱱᱟᱲᱟ ᱦᱚᱲ ᱫᱚᱠᱚ ᱡᱚᱢ ᱧᱩᱭᱮᱫ ᱛᱟᱦᱮᱸᱫ᱾ ᱫᱟᱠᱟ ᱠᱚᱫᱚ ᱵᱟᱠᱚ ᱡᱚᱢᱟ? ᱡᱚᱢ ᱜᱮᱭᱟ ᱠᱚ ᱫᱟᱠᱟ ᱦᱚᱸ᱾ ᱤᱧ ᱢᱮᱱᱟ ᱪᱟᱹᱭ ᱱᱟᱜᱟᱨ, ᱤᱪᱟᱹᱜ ᱱᱟᱜᱟᱨ ᱦᱚᱲ ᱜᱮ ᱫᱟᱜ ᱠᱚ ᱢᱟᱠᱚ ᱡᱚᱢ ᱧᱩᱭᱮᱫ ᱫᱚ᱾ ᱦᱳᱭ, ᱟᱫᱚ ᱪᱟᱹᱭ ᱱᱟᱜᱟᱨ, ᱤᱪᱟᱹᱜ ᱱᱟᱜᱟᱨ ᱛᱮ ᱡᱚᱠᱷᱚᱱ ᱛᱟᱞᱟᱛᱮ ᱥᱤᱨᱚᱢ ᱱᱟᱹᱭ ᱪᱮᱦᱮᱞ ᱪᱮᱯᱮᱞ ᱞᱤᱸᱜᱤᱱ ᱠᱟᱱ ᱛᱟᱦᱮᱸᱱ, ᱦᱳᱭ᱾ ᱟᱨ ᱥᱤᱨᱚᱢ ᱱᱟᱹᱭ ᱨᱮᱱᱟᱜ ᱫᱟᱜ ᱜᱮ ᱪᱟᱹᱭ ᱱᱟᱜᱟᱨ, ᱤᱪᱟᱹᱜ ᱱᱟᱜᱟᱨ ᱦᱚᱲ ᱫᱚᱠᱚ ᱡᱚᱢ ᱧᱩᱭᱮᱫ ᱛᱟᱦᱮᱸᱱ᱾ ᱟᱪᱪᱷᱟ, ᱟᱪᱪᱷᱟ᱾ ᱪᱟᱹᱭ ᱱᱟᱜᱟᱨ ᱵᱮᱥᱨᱟ ᱠᱚᱦᱚᱸ ᱟᱹᱰᱤ ᱨᱟᱹᱥᱠᱟᱹ ᱦᱚᱲ ᱠᱚ ᱛᱟᱦᱮᱸ ᱠᱟᱱᱟ᱾ ᱦᱳᱭ᱾ ᱩᱱᱠᱩ ᱫᱚ ᱫᱤᱱ ᱜᱮ ᱥᱤᱸᱜᱟᱹᱲ ᱮᱱ ᱠᱷᱟᱱ ᱜᱮ, ᱥᱤᱸᱜᱟᱹᱲ ᱞᱟᱜᱽᱲᱮ ᱮᱱᱮᱡ ᱟᱠᱷᱲᱟ ᱨᱮ ᱫᱤᱱ ᱜᱮ ᱟᱠᱚ ᱫᱚ ᱢᱤᱫ ᱵᱮᱲᱟ ᱥᱤᱸᱜᱟᱹᱲ ᱞᱟᱜᱽᱲᱮ ᱠᱚ ᱮᱱᱮᱡ ᱛᱮ ᱟᱫᱚ ᱠᱚ ᱡᱟᱹᱯᱤᱫ ᱡᱚᱝᱟ᱾ ᱦᱮᱸ᱾ ᱟᱨᱦᱚᱸ ᱫᱚᱥᱟᱨ ᱦᱤᱞᱳᱜ ᱠᱟᱢᱠᱟᱡᱽ ᱠᱚ ᱧᱮᱞ ᱠᱟᱜᱼᱟ᱾ ᱟᱪᱪᱷᱟ᱾ ᱡᱚᱠᱷᱚᱱ ᱟᱠᱚ ᱜᱮ ᱩᱱᱠᱩ ᱫᱚ ᱵᱚᱭᱦᱟ ᱢᱤᱥᱨᱟ ᱫᱤᱱ ᱦᱤᱞᱳᱜ ᱜᱮᱠᱚ ᱮᱱᱮᱡᱼᱟ᱾ ᱦᱳᱭ᱾ ᱢᱤᱫ ᱰᱚᱸᱰᱮ ᱠᱚ ᱮᱱᱮᱡ ᱠᱟᱛᱮ ᱠᱚ ᱡᱟᱹᱯᱤᱫ ᱵᱷᱟᱜᱟᱜᱼᱟ᱾ ᱟᱨᱦᱚᱸ ᱩᱱᱠᱩ ᱫᱚ ᱫᱚᱥᱟᱨ ᱦᱤᱞᱳᱜ ᱠᱟᱢᱠᱟᱡᱽ ᱠᱚ ᱧᱮᱞᱟ᱾ ᱟᱫᱚ ᱵᱟᱨᱭᱟ ᱦᱟᱨᱟ ᱛᱚᱨᱟ ᱡᱩᱨᱤ ᱯᱩᱨᱤ ᱠᱤᱱ ᱡᱚᱠᱷᱚᱱ ᱢᱮᱱᱟᱜ ᱟᱠᱟᱫ ᱠᱤᱱᱟ, ᱦᱮᱸ᱾ ᱩᱱᱠᱤᱱᱟᱜ ᱦᱟᱨᱟ ᱛᱚᱨᱟ ᱡᱩᱣᱟᱹᱱ ᱡᱤᱣᱤ ᱨᱮ ᱩᱴᱠᱩᱴᱚᱜ ᱠᱟᱱ ᱩᱱᱠᱩ ᱠᱟᱛᱷᱟ ᱚᱠᱚᱭ ᱴᱷᱮᱱ ᱦᱚᱸ ᱵᱟᱹᱠᱤᱱ ᱥᱚᱫᱚᱨ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱡᱚᱠᱷᱚᱱ ᱵᱟᱹᱠᱤᱱ ᱥᱚᱫᱚᱨ ᱫᱟᱲᱮᱭᱟᱜ ᱠᱟᱱᱟ, ᱦᱮᱸ᱾ ᱟᱫᱚ ᱩᱱᱠᱤᱱ ᱡᱩᱨᱤ ᱯᱩᱨᱤ ᱠᱤᱱ ᱮᱱᱮᱡ ᱟᱠᱷᱲᱟ ᱨᱮ ᱥᱮᱨᱮᱧ ᱞᱟᱦᱟᱛᱮ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱟᱫᱚ ᱚᱠᱟ ᱞᱮᱠᱟ ᱠᱤᱱ ᱥᱮᱨᱮᱧ ᱥᱚᱫᱚᱨᱟ? ᱟᱪᱪᱷᱟ, ᱱᱚᱣᱟ ᱫᱚ ᱵᱟᱹᱧ ᱵᱩᱡᱷᱟᱹᱣ ᱫᱷᱟᱨᱟ ᱞᱮᱫ ᱛᱟᱞᱟᱝᱟ ᱜᱚᱢᱠᱮ᱾ ᱟᱪᱪᱷᱟ, ᱴᱩᱰᱩ ᱫᱚ ᱠᱚᱲᱟ ᱪᱮ ᱠᱩᱲᱤ? ᱱᱚᱰᱮ ᱦᱤᱡᱩᱜ ᱮᱱᱟ, ᱱᱚᱰᱮ᱾ ᱦᱮᱸ? ᱜᱚᱰᱟᱢᱟᱨᱟ, ᱜᱚᱰᱟᱢᱟᱨᱟ᱾ ᱴᱩᱰᱩ ᱫᱚ ᱠᱚᱲᱟ᱾ ᱮᱱᱠᱷᱟᱱ ᱱᱟᱹᱭ ᱜᱚᱢᱠᱮ ᱛᱮᱠᱚ ᱤᱭᱟᱹ ᱫᱚ ᱱᱟᱦᱟᱜ ᱵᱮᱥᱨᱟ ᱫᱚ ᱠᱩᱲᱤ᱾ ᱟᱪᱪᱷᱟ᱾ ᱚᱸᱰᱮ ᱤᱭᱟᱹ᱾ ᱴᱩᱰᱩ ᱟᱨ ᱜᱩᱰᱩ ᱚᱱᱟ ᱢᱟ ᱵᱟᱢ ᱵᱟᱲᱟᱭᱟ᱾ ᱜᱩᱰᱩ ᱫᱚ ᱟᱞᱮ ᱠᱚ ᱵᱷᱩᱜᱟᱹᱜ ᱠᱚ᱾ ᱦᱚᱯᱚᱱ ᱤᱭᱟᱹ ᱡᱟᱶᱟᱭ ᱟᱠᱟᱱ ᱫᱚ᱾ ᱟᱫᱚ ᱡᱚᱠᱷᱚᱱ ᱩᱱᱠᱤᱱ ᱡᱩᱨᱤ ᱯᱩᱨᱤ ᱠᱤᱱ ᱦᱟᱸᱜ, ᱟᱫᱚ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱚᱠᱟ ᱞᱮᱠᱟ ᱥᱮᱨᱮᱧ ᱛᱮᱜᱮ ᱠᱤᱱ ᱥᱮᱨᱮᱧ ᱥᱚᱫᱚᱨᱟ᱾ ᱦᱟᱨᱟ ᱛᱚᱨᱟ ᱰᱟᱺᱜᱩᱣᱟᱹ ᱢᱚᱱᱮ ᱫᱚ ᱨᱟᱜᱟᱭ ᱜᱷᱟᱱᱮ ᱜᱷᱟᱱᱮ᱾ ᱚᱠᱚᱭ ᱦᱚᱯᱚᱱ ᱢᱮᱛᱟ ᱫᱟᱫᱟ ᱨᱮ, ᱫᱮᱞᱟ ᱥᱮ ᱤᱫᱤᱧ ᱢᱮ᱾ ᱡᱚᱝ ᱥᱟᱱᱟ᱾ ᱚᱠᱚᱭ ᱦᱚᱯᱚᱱ ᱢᱮᱛᱟ ᱫᱟᱫᱟᱨᱮ ᱫᱮᱞᱟ ᱥᱮ ᱤᱫᱤᱧ ᱢᱮ᱾ ᱟᱫᱚ ᱡᱩᱨᱤ ᱯᱟᱹᱨᱤ ᱠᱤᱱ ᱡᱚᱠᱷᱚᱱ ᱮᱱᱮᱡ ᱟᱠᱷᱲᱟ ᱨᱮ ᱥᱮᱨᱮᱧ ᱞᱟᱦᱟᱛᱮ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱠᱤᱱ ᱥᱮᱨᱮᱧ ᱥᱚᱫᱚᱨᱮᱜᱼᱟ᱾ ᱦᱟᱨᱟ ᱛᱚᱨᱟ ᱰᱟᱺᱜᱩᱣᱟᱹ ᱢᱚᱱᱮ ᱵᱮᱥ ᱜᱮ ᱵᱟᱹᱧ ᱵᱩᱡᱷᱟᱹᱣ᱾ ᱵᱮᱥ ᱵᱟᱢ ᱵᱩᱡᱷᱟᱹᱣᱮᱫ ᱠᱷᱟᱱ ᱢᱟᱹᱨᱤᱪ ᱛᱮᱱᱟᱜ ᱡᱚᱢ ᱡᱚᱢᱟᱜ ᱵᱤᱱ᱾ ᱢᱚᱱᱮ ᱡᱤᱣᱤ ᱵᱮᱥ ᱵᱟᱹᱠᱤᱱ ᱵᱩᱡᱷᱟᱹᱣ᱾ ᱤᱧᱤᱧ ᱢᱮᱱᱮᱫ ᱛᱟᱦᱞᱮ ᱢᱚᱡᱟ ᱠᱚ᱾ ᱦᱟᱨᱟ ᱛᱚᱨᱟ ᱰᱟᱺᱜᱩᱣᱟᱹ ᱢᱚᱱᱮ ᱵᱮᱥ ᱜᱮ ᱵᱟᱹᱧ ᱵᱩᱡᱷᱟᱹᱣ᱾ ᱡᱤᱣᱤ ᱡᱩᱨᱤ ᱜᱟᱛᱮ ᱛᱟᱦᱮᱱ ᱨᱮᱥᱮᱱ ᱠᱟᱹᱦᱤᱥ ᱢᱚᱱᱮ ᱫᱚᱨᱭᱟ᱾ ᱜᱟᱛᱮ ᱡᱚᱝ ᱢᱟ ᱥᱟᱱᱟᱧ ᱜᱮᱭᱟ, ᱡᱩᱨᱤ ᱡᱚᱝ ᱦᱚᱸ ᱥᱟᱱᱟᱧ᱾ ᱚᱠᱚᱭ ᱦᱚᱯᱚᱱᱤᱧ ᱢᱮᱛᱟᱭ ᱫᱟᱫᱟ ᱨᱮ, ᱫᱮᱞᱟ ᱥᱮ ᱤᱫᱤᱧ ᱢᱮ᱾ ᱚᱱᱠᱟ ᱠᱤᱱ ᱥᱮᱨᱮᱧᱮᱜᱼᱟ᱾ ᱱᱚᱝᱠᱟ ᱦᱟᱸᱜ ᱠᱤᱱ ᱥᱮᱨᱮᱧᱮᱜᱼᱟ᱾ ᱟᱫᱚ ᱡᱚᱠᱷᱚᱱ ᱩᱱᱠᱤᱱ ᱡᱩᱨᱤ ᱠᱩᱲᱤ ᱠᱤᱱ ᱟᱹᱠᱤᱱᱟᱜ ᱢᱚᱱᱮ ᱡᱤᱣᱤ ᱨᱮᱱᱟᱜ ᱠᱟᱛᱷᱟ ᱥᱮᱨᱮᱧ ᱛᱮᱜᱮ ᱠᱤᱱ ᱥᱮᱨᱮᱧ ᱥᱚᱫᱚᱨᱟ᱾ ᱟᱫᱚ ᱴᱷᱤᱠ ᱚᱱᱠᱟ ᱜᱮ ᱵᱮᱥᱨᱟ ᱠᱚ ᱢᱤᱫ ᱰᱚᱸᱰᱮᱠ ᱮᱱᱮᱡ ᱠᱟᱛᱮ ᱠᱚ ᱵᱷᱟᱜᱟᱜᱼᱟ ᱟᱨ ᱠᱚ ᱡᱟᱹᱯᱤᱫ ᱡᱚᱝ ᱛᱮ ᱫᱚᱥᱟᱨ ᱦᱤᱞᱳᱜ ᱠᱟᱢ ᱠᱟᱡᱽ ᱠᱚ ᱧᱮᱞᱟ᱾ ᱟᱫᱚ ᱴᱷᱤᱠ ᱚᱱᱠᱟ ᱜᱮ ᱩᱱᱠᱤᱱ ᱡᱩᱨᱤ ᱠᱩᱲᱤ ᱫᱚ ᱢᱤᱫ ᱫᱤᱱ ᱦᱤᱞᱳᱜ ᱚᱱᱟ ᱥᱤᱨᱚᱢ ᱱᱟᱹᱭ ᱫᱷᱟᱨᱮ ᱛᱮᱜᱮ ᱫᱟᱜ ᱞᱩ ᱠᱤᱱ ᱪᱟᱞᱟᱣ ᱟᱠᱟᱱᱟ᱾ ᱡᱚᱠᱷᱚᱱ ᱡᱩᱨᱤ ᱠᱩᱲᱤ ᱥᱤᱨᱚᱢ ᱱᱟᱹᱭ ᱫᱷᱟᱨᱮ ᱛᱮ ᱫᱟᱜ ᱞᱩ ᱠᱤᱱ ᱪᱟᱞᱟᱣ ᱟᱠᱟᱱᱟ, ᱟᱨ ᱴᱩᱰᱩ ᱨᱩᱥᱤᱠᱟ ᱦᱚᱸ ᱥᱤᱨᱚᱢ ᱱᱟᱹᱭ ᱫᱷᱟᱨᱮ ᱛᱮᱜᱮ ᱜᱟᱹᱭ ᱠᱟᱰᱟ ᱠᱤᱱ ᱟᱹᱜᱩ ᱟᱠᱟᱫ ᱠᱚᱣᱟ᱾ ᱟᱫᱚ ᱱᱚᱣᱟ ᱰᱷᱤᱯ ᱨᱮ ᱡᱩᱨᱤ ᱠᱩᱲᱤ, ᱦᱟᱱᱟ ᱰᱷᱤᱯ ᱨᱮ ᱨᱩᱥᱤᱠᱟ ᱠᱚᱲᱟ᱾ ᱡᱚᱠᱷᱚᱱ ᱦᱟᱸᱜ ᱚᱱᱟ ᱥᱤᱨᱚᱢ ᱱᱟᱹᱭ ᱫᱷᱟᱨᱮ ᱜᱚᱴᱟ ᱩᱱᱠᱤᱱ ᱨᱩᱥᱤᱠᱟ ᱠᱚᱲᱟ ᱫᱚ ᱟᱹᱠᱤᱱᱟᱜ ᱛᱤᱨᱭᱳ ᱵᱟᱱᱟᱢ ᱟᱨ ᱥᱮᱨᱮᱧ ᱨᱟᱦᱟ ᱛᱮᱠᱤᱱ ᱟᱸᱜᱚᱲ ᱟᱠᱟᱜᱼᱟ᱾ ᱡᱚᱠᱷᱚᱱ ᱟᱹᱠᱤᱱᱟᱜ ᱛᱤᱨᱭᱳ ᱵᱟᱱᱟᱢ ᱟᱨ ᱥᱮᱨᱮᱧ ᱨᱟᱦᱟ ᱛᱮ ᱩᱱᱠᱤᱱ ᱨᱩᱥᱤᱠᱟ ᱠᱚᱲᱟ ᱥᱤᱨᱚᱢ ᱱᱟᱹᱭ ᱫᱷᱟᱨᱮ ᱜᱚᱴᱟ ᱠᱤᱱ ᱟᱸᱜᱚᱲ ᱟᱠᱟᱫ ᱠᱷᱟᱱ, ᱩᱱᱠᱤᱱ ᱡᱩᱨᱤ ᱠᱩᱲᱤ ᱦᱚᱸ ᱨᱩᱥᱤᱠᱟ ᱠᱚᱲᱟ ᱛᱤᱨᱭᱳ ᱵᱟᱱᱟᱢ ᱟᱨ ᱥᱮᱨᱮᱧ ᱟᱸᱡᱚᱢ ᱛᱟᱨᱟ ᱜᱮ ᱢᱚᱱᱮ ᱡᱤᱣᱤ ᱫᱚ ᱛᱟᱹᱠᱤᱱ ᱩᱱᱠᱤᱱ ᱨᱩᱥᱤᱠᱟ ᱠᱚᱲᱟ ᱥᱮᱫ ᱜᱮ ᱴᱟᱱᱟᱣ ᱮᱱᱟ᱾ ᱴᱟᱱᱟᱣ ᱮᱱᱟ᱾ ᱩᱱᱠᱤᱱᱟᱜ ᱢᱚᱱᱮ ᱫᱚ ᱵᱟᱝ ᱨᱚᱵᱚᱲ ᱨᱮᱭᱟᱜ ᱠᱟᱱᱟ᱾ ᱨᱚᱵᱚᱲ ᱨᱮᱭᱟᱜ ᱫᱚ ᱵᱟᱝ ᱠᱟᱱᱟ᱾ ᱩᱱᱠᱤᱱ ᱫᱚ ᱪᱷᱳᱴᱟ ᱞᱮᱰᱷᱟ ᱠᱚᱫᱚ ᱵᱟᱹᱠᱤᱱ ᱧᱮᱞᱮᱫ ᱠᱤᱱᱟ᱾ ᱚᱱᱟ ᱫᱚ ᱵᱟᱹᱠᱤᱱ ᱧᱮᱞᱮᱫ ᱠᱤᱱᱟ᱾ ᱠᱷᱟᱹᱞᱤ ᱥᱮᱨᱮᱧ ᱜᱮ ᱟᱹᱥᱩᱞ ᱠᱤᱱ ᱞᱮᱠᱟ ᱠᱤᱱ ᱵᱩᱡᱷᱟᱹᱣ ᱜᱚᱫ ᱠᱮᱫᱟ᱾ ᱚᱱᱟ ᱥᱮᱨᱮᱧ ᱟᱸᱡᱚᱢ ᱛᱮᱜᱮ ᱱᱟᱦᱟᱜ ᱢᱚᱱᱮ ᱡᱤᱣᱤ ᱟᱹᱠᱤᱱ ᱥᱮᱫ ᱴᱟᱱᱟᱣ ᱮᱱᱟ᱾ ᱟᱪᱪᱷᱟ᱾ ᱤᱱᱟᱹ ᱠᱷᱟᱱ ᱜᱮ ᱩᱱᱠᱤᱱ ᱡᱩᱨᱤ ᱠᱩᱲᱤ ᱦᱚᱸ ᱛᱟᱭᱱᱚᱢ ᱩᱱᱠᱤᱱ ᱨᱩᱥᱤᱠᱟ ᱠᱚᱲᱟᱣᱟᱜ ᱥᱮᱨᱮᱧ, ᱟᱫᱚ ᱚᱱᱟ ᱫᱟᱜ ᱞᱩ ᱜᱷᱟᱴ ᱠᱷᱚᱱ ᱜᱮ ᱟᱹᱠᱤᱱ ᱦᱚᱸ ᱚᱠᱟ ᱞᱮᱠᱟ ᱱᱟᱦᱟᱜ ᱩᱱᱠᱤᱱ ᱨᱩᱥᱤᱠᱟ ᱠᱚᱲᱟ ᱛᱤᱠᱤᱱᱟᱜ ᱛᱤᱨᱭᱳ ᱵᱟᱱᱟᱢ ᱟᱨ ᱥᱮᱨᱮᱧ ᱨᱮᱱᱟᱝ ᱛᱮᱞᱟ ᱨᱩᱣᱟᱹᱲ, ᱚᱠᱟ ᱞᱮᱠᱟ ᱱᱟᱦᱟᱜ ᱫᱟᱜ ᱞᱩ ᱜᱷᱟᱴ ᱠᱷᱚᱱ ᱡᱩᱨᱤ ᱠᱩᱲᱤ ᱠᱤᱱ ᱛᱮᱞᱟ ᱨᱩᱣᱟᱹᱲ ᱞᱮᱫᱟ᱾ ᱫᱟᱜ ᱞᱩ ᱜᱷᱟᱴ ᱨᱮᱠᱤᱱ ᱛᱮᱞᱟᱭᱮᱫᱼᱟ᱾ ᱦᱮᱸ, ᱱᱚᱝᱠᱟᱱᱤᱡ ᱠᱟᱱᱟ, ᱮᱢ ᱵᱟᱹᱦᱩ ᱟᱠᱟᱫ ᱠᱷᱟᱱ ᱛᱤᱱ ᱫᱟᱜ ᱫᱚᱭ ᱞᱩ ᱟᱢᱟ᱾ ᱢᱤᱫ ᱫᱷᱟᱣ ᱮ ᱞᱩᱭᱟ, ᱢᱤᱫ ᱫᱷᱟᱣ ᱮ ᱥᱮᱨᱮᱧᱟ, ᱢᱟᱥᱮ᱾ ᱟᱫᱚ ᱢᱮᱱᱟ, ᱚᱠᱟᱭᱮᱱᱟᱭ ᱟᱢᱤᱡ ᱭᱟ? ᱜᱩᱯᱤᱢᱟ ᱴᱟᱺᱰᱤ ᱨᱮ, ᱥᱟᱰᱮ ᱫᱚ, ᱮ ᱫᱟᱫᱟ ᱵᱟᱱᱟᱢ ᱨᱟᱜᱟ᱾ ᱰᱟᱭᱨᱮᱠᱴ ᱵᱟᱝ ᱠᱟᱛᱮ ᱫᱩᱲᱩᱵ ᱢᱟ, ᱪᱮᱠᱟᱛᱮ ᱛᱟᱭᱚᱢ ᱨᱮᱱ ᱦᱚᱲ ᱠᱚ ᱮᱴᱠᱮᱴᱚᱬᱮ ᱠᱟᱱᱟ᱾ ᱨᱚᱯᱚᱲᱮᱱᱟ᱾ ᱦᱳᱭ᱾ ᱥᱟᱹᱨᱤ ᱜᱮ ᱡᱩᱫᱤ ᱟᱹᱞᱤᱧ ᱨᱮ ᱟᱵᱤᱱᱟᱜ ᱜᱚᱨᱚᱡᱽ ᱫᱩᱞᱟᱹᱲ ᱢᱮᱱᱟᱜ ᱜᱮᱭᱟ, ᱮᱱᱠᱷᱟᱱ ᱫᱷᱤᱱᱟᱹᱝ ᱥᱤᱸᱜᱟᱹᱲ ᱥᱤᱸᱜᱟᱹᱲ ᱞᱟᱜᱽᱬᱮ ᱮᱱᱮᱡ ᱟᱠᱷᱲᱟ ᱟᱞᱮ ᱟᱹᱛᱩ ᱛᱮᱵᱤᱱ ᱪᱟᱞᱟᱜᱼᱟ᱾ ᱟᱪᱪᱷᱟ᱾ ᱟᱫᱚ ᱠᱤᱱ ᱢᱮᱛᱟ ᱠᱤᱱ ᱠᱟᱱᱟ, ᱱᱤᱛᱚᱜ ᱜᱮᱥᱮ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱵᱤᱱ ᱱᱮᱣᱛᱟᱭᱮᱫ ᱞᱤᱧᱟ? ᱦᱳᱭ᱾ ᱯᱟᱪᱷᱮ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱟᱹᱵᱤᱱ ᱫᱚ ᱵᱟᱹᱵᱤᱱ ᱛᱟᱦᱮᱱᱟ? ᱯᱟᱪᱷᱮ ᱮᱱᱮᱡ ᱜᱮ ᱵᱟᱹᱵᱤᱱ ᱚᱰᱚᱠᱚᱜᱼᱟ? ᱟᱫᱚ ᱠᱤᱱ ᱢᱮᱱᱮᱫᱼᱟ, ᱵᱟᱝᱟ, ᱠᱟᱛᱷᱟ ᱡᱚᱠᱷᱚᱱ ᱞᱤᱧ ᱮᱢ ᱠᱮᱜᱼᱟ, ᱠᱟᱛᱷᱟ ᱞᱤᱧ ᱯᱩᱨᱟᱹᱣ ᱜᱮᱭᱟ᱾ ᱟᱨ ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ ᱟᱹᱞᱤᱧ ᱫᱚ ᱱᱟᱦᱟᱜ ᱠᱚᱲᱟ ᱦᱟᱜ ᱛᱤᱨᱭᱳ ᱵᱟᱱᱟᱢ ᱟᱨ ᱥᱮᱨᱮᱧ ᱨᱮᱱᱟᱜ ᱛᱮᱞᱟ ᱨᱩᱣᱟᱹᱲ ᱫᱚᱠᱤᱱ ᱮᱢᱮᱜᱼᱟ᱾ ᱟᱪᱪᱷᱟ, ᱟᱪᱪᱷᱟ᱾ ᱜᱩᱯᱤ ᱢᱟ ᱴᱟᱺᱰᱤ ᱨᱮ, ᱫᱟᱫᱟ ᱨᱮ ᱛᱤᱨᱭᱳ ᱥᱟᱰᱮᱭᱟ, ᱦᱳᱭ᱾ ᱫᱟᱫᱟ ᱨᱮ ᱵᱟᱱᱟᱢ ᱥᱟᱰᱮᱭᱟ᱾ ᱛᱤᱨᱭᱳ ᱥᱟᱰᱮ ᱠᱷᱟᱱ ᱫᱟᱫᱟ ᱨᱮ ᱜᱟᱹᱭ ᱠᱚ ᱟᱹᱛᱤᱧᱟ᱾ ᱦᱳᱭ᱾ ᱵᱟᱱᱟᱢ ᱨᱟᱦᱟ ᱫᱚ ᱫᱟᱫᱟ ᱨᱮ ᱤᱣᱤᱨ ᱟᱬᱜᱚᱱᱟ, ᱯᱮᱨᱮᱡ ᱴᱷᱤᱞᱤ ᱨᱮ ᱛᱟᱨᱠᱚ᱾ ᱡᱳᱨ ᱯᱮᱨᱮᱡ ᱠᱤᱱ ᱞᱩ ᱟᱠᱟᱜᱼᱟ᱾ ᱵᱟᱝᱟ, ᱥᱮᱨᱮᱧ ᱜᱮ ᱚᱱᱠᱟ ᱠᱤᱱ ᱥᱮᱨᱮᱧ᱾ ᱤᱧᱤᱧ ᱢᱮᱱᱮᱫ ᱯᱟᱪᱷᱮ ᱡᱩᱣᱟᱹᱱ ᱠᱩᱲᱤ ᱜᱮ ᱯᱮᱨᱮᱡ ᱜᱮᱠᱤᱱ ᱞᱩ ᱟᱠᱟᱜᱼᱟ᱾ ᱤᱧ ᱨᱮ ᱢᱚᱱᱮ ᱠᱷᱟᱱ ᱫᱟᱫᱟ ᱨᱮ ᱥᱩᱨ ᱛᱮ ᱦᱤᱡᱩᱜ ᱢᱮ, ᱤᱧ ᱨᱮ ᱜᱚᱨᱚᱡᱽ ᱠᱷᱟᱱ ᱫᱟᱫᱟ ᱨᱮ ᱠᱩᱞᱤ ᱜᱚᱫᱤᱧ ᱢᱮ, ᱛᱤ ᱨᱮ ᱥᱟᱵᱤᱧ ᱢᱮ ᱫᱟᱫᱟ ᱨᱮ, ᱫᱮᱞᱟ ᱨᱮ ᱢᱤᱛᱟᱹᱧ ᱢᱮ᱾ ᱛᱤ ᱨᱮ ᱥᱟᱵ ᱦᱚᱪᱚ ᱫᱷᱟᱹᱵᱤᱡ ᱠᱤᱱ ᱥᱮᱨᱮᱧᱮᱜᱼᱟ᱾ ᱚᱱᱠᱟᱱᱟᱜ ᱠᱤᱱ ᱥᱮᱨᱮᱧᱮᱜᱼᱟ᱾ ᱟᱨ ᱵᱟᱢ ᱥᱮᱨᱮᱧᱟ, ᱱᱟᱛᱮ ᱢᱟᱢ ᱵᱩᱲᱦᱤᱜ ᱠᱟᱱ ᱫᱚ, ᱵᱚᱲᱦᱮᱢ ᱥᱮᱨᱮᱧᱟ᱾ ᱦᱳᱭ, ᱟᱫᱚ ᱡᱚᱠᱷᱚᱱ ᱚᱱᱠᱟ ᱠᱤᱱ ᱥᱮᱨᱮᱧᱮᱜᱼᱟ, ᱩᱱᱠᱤᱱ ᱡᱩᱨᱤ ᱠᱩᱲᱤ ᱠᱤᱱᱟᱜ ᱥᱮᱨᱮᱧ ᱟᱸᱡᱚᱢ ᱠᱟᱛᱮ ᱟᱫᱚ ᱨᱩᱥᱤᱠᱟ ᱠᱚᱲᱟ ᱦᱚᱸᱠᱤᱱ ᱢᱮᱱᱮᱜᱼᱟ, ᱦᱳᱭ᱾ ᱚᱠᱟᱨᱮ ᱡᱩᱨᱤ ᱠᱩᱲᱤ ᱠᱤᱱᱟᱜ ᱥᱮᱨᱮᱧ ᱫᱚ ᱛᱟᱠᱮᱨ ᱦᱤᱡᱩᱜ ᱠᱟᱱᱟ? ᱫᱮᱞᱟ ᱥᱮ ᱞᱟᱝ ᱥᱮᱱᱚᱜ ᱟᱨ ᱞᱟᱝ ᱧᱮᱞ ᱟᱹᱜᱩ ᱠᱤᱱᱟ᱾ ᱩᱱᱠᱤᱱ ᱦᱚᱸ ᱠᱩᱲᱤ ᱨᱮ ᱟᱠᱟᱞ ᱫᱚ, ᱜᱩᱯᱤ ᱠᱚᱲᱟ ᱢᱟ ᱧᱮᱯᱮᱞ ᱜᱮ ᱵᱟᱭ ᱧᱮᱯᱮᱞ ᱦᱚᱪᱚᱣᱟᱢᱟ ᱠᱩᱲᱤ ᱥᱟᱞᱟᱜ᱾ ᱦᱮᱸ? ᱟᱫᱚ ᱡᱚᱠᱷᱚᱱ ᱦᱟᱸᱜ ᱩᱱᱠᱤᱱ ᱡᱩᱨᱤ ᱠᱩᱲᱤᱭᱟᱜ ᱥᱮᱨᱮᱧ ᱟᱸᱡᱚᱢ ᱠᱟᱛᱮ ᱨᱩᱥᱤᱠᱟ ᱠᱚᱲᱟ ᱦᱚᱸ ᱚᱱᱟ ᱫᱟᱜ ᱞᱩ ᱜᱷᱟᱴ ᱥᱩᱨ ᱠᱤᱱ ᱥᱮᱴᱮᱨᱮᱱᱟ᱾ ᱦᱳᱭ᱾ ᱟᱨ ᱥᱮᱴᱮᱨ ᱠᱟᱛᱮ ᱟᱫᱚ ᱩᱱᱠᱤᱱ ᱡᱩᱨᱤ ᱠᱩᱲᱤ ᱠᱤᱱ ᱠᱩᱞᱤᱭᱮᱫ ᱠᱤᱱᱟ, ᱟᱪᱪᱷᱟ᱾ ᱵᱤᱴᱤ, ᱟᱹᱵᱤᱱ ᱫᱚ ᱚᱠᱟᱨᱮᱱ? ᱟᱹᱵᱤᱱᱟᱜ ᱡᱟᱹᱛᱤ ᱯᱟᱹᱨᱤᱥ ᱫᱚ ᱪᱮᱫ? ᱡᱚᱠᱷᱚᱱ ᱚᱱᱠᱟ ᱠᱤᱱ ᱠᱩᱞᱤᱭᱮᱫ ᱠᱤᱱᱟ, ᱫᱷᱳᱠᱟᱭᱮᱫ ᱠᱤᱱᱟ ᱠᱤᱱ᱾ ᱫᱷᱳᱠᱟ ᱫᱚ ᱦᱟᱸᱜ ᱵᱟᱝᱟ, ᱵᱮᱥ ᱞᱮᱠᱟ ᱛᱮᱜᱮ᱾ ᱦᱳᱭ, ᱚᱱᱟ ᱜᱟᱰᱟ ᱢᱟ ᱠᱟᱹᱥᱤ ᱜᱮ ᱢᱮᱱᱟᱜᱼᱟ ᱪᱮ ᱵᱟᱝᱟ? ᱦᱟᱱᱮᱢ ᱧᱮᱞᱮᱜᱼᱟ ᱥᱮ ᱵᱟᱝ ᱮᱱᱟᱝ? ᱦᱮᱸ᱾ ᱚᱱᱟ ᱠᱟᱹᱱᱦᱩ ᱜᱟᱰᱟ ᱢᱟ ᱟᱨᱦᱚᱸ ᱟᱬᱜᱚ ᱵᱟᱢ ᱟᱬᱜᱚ ᱫᱟᱲᱮᱭᱟᱜᱼᱟ᱾ ᱱᱚᱝᱠᱟ ᱫᱚ ᱛᱟᱞᱟᱝ ᱵᱷᱩᱞᱮᱢ ᱞᱟᱹᱭᱮᱫᱼᱟ᱾ ᱪᱮᱫ ᱞᱮᱠᱟ ᱫᱚ? ᱚᱱᱠᱟ ᱠᱷᱟᱱ ᱫᱚ ᱤᱧ ᱞᱮᱠᱟ ᱰᱷᱮᱨ ᱫᱷᱟᱨᱟ ᱩᱵ ᱛᱟᱭ ᱛᱟᱦᱮᱱ ᱠᱷᱟᱱ ᱡᱟᱦᱟᱸᱭ ᱵᱟᱠᱚ ᱵᱷᱟᱸᱰᱟᱱ ᱟᱠᱟᱱᱟ ᱠᱩᱲᱤ ᱫᱟᱹᱲᱟᱭ ᱵᱚᱛᱚᱨ ᱛᱮ᱾ ᱟᱨ ᱤᱧ ᱪᱮᱛᱟᱱ ᱠᱷᱚᱱᱮᱢ ᱫᱚᱱ ᱟᱬᱜᱚ ᱜᱚᱫᱟ, ᱪᱮᱫ ᱟᱹᱵᱤᱱ ᱫᱚ ᱚᱠᱟ ᱨᱮ? ᱟᱹᱵᱤᱱᱟᱜ ᱡᱟᱹᱛᱤ ᱯᱟᱹᱨᱤᱥ ᱫᱚ ᱪᱮᱫ? ᱵᱟᱪᱟ ᱴᱷᱤᱞᱤ ᱫᱚᱭ ᱫᱟᱹᱲ ᱵᱟᱹᱜᱤᱭᱟᱜᱼᱟ ᱠᱩᱲᱤ ᱫᱚ᱾ ᱵᱟᱝᱟ, ᱟᱫᱚ ᱩᱱᱠᱤᱱ ᱫᱚ ᱦᱟᱸᱜ ᱵᱮᱥ ᱞᱮᱠᱟ ᱛᱮᱜᱮ ᱠᱤᱱ ᱠᱩᱞᱤᱭᱮᱫ ᱵᱮᱥ ᱞᱮᱠᱟ? ᱪᱮᱞᱮ ᱢᱟᱹᱭ ᱟᱹᱰᱤ ᱛᱚᱣᱟ ᱞᱮᱠᱟᱱ ᱫᱟᱜ ᱯᱮ ᱧᱩ ᱠᱟᱱᱟ ᱵᱟᱪᱮ ᱵᱷᱟᱹᱭ᱾ ᱤᱱᱟᱹᱜ ᱠᱷᱟᱱ ᱠᱩᱲᱤ ᱢᱟ ᱡᱟᱸᱜᱟ ᱢᱟ ᱥᱚᱸᱜᱮ ᱠᱚ ᱞᱮᱣᱰᱷᱟ ᱜᱚᱫ᱾ ᱮ ᱢᱟᱹᱭ, ᱢᱤᱫ ᱠᱟᱛᱷᱟ ᱞᱤᱧ ᱢᱮᱛᱟ ᱵᱤᱱᱟ, ᱯᱟᱪᱮ ᱵᱤᱱ ᱨᱟᱹᱜᱤᱜᱼᱟ᱾ ᱪᱮᱫ ᱫᱟᱫᱟ, ᱢᱟ ᱵᱷᱟᱹᱭ ᱢᱮᱱ ᱵᱤᱱ, ᱞᱚᱜᱚᱱᱚᱜ ᱠᱟᱱᱟᱞᱤᱧ᱾ ᱮ ᱢᱟᱹᱭ, ᱫᱟᱜ ᱢᱟ ᱧᱩ ᱥᱟᱱᱟᱭᱮᱫ ᱞᱤᱧᱟ, ᱫᱟᱜ ᱫᱚᱵᱤᱱ ᱮᱢᱚᱜᱼᱟ ᱪᱮ ᱵᱟᱝᱟ? ᱤᱱᱟᱹ ᱠᱷᱟᱱ ᱠᱩᱲᱤ ᱪᱮᱫ ᱠᱚ ᱢᱮᱱᱟ? ᱪᱤ ᱫᱟᱫᱟ, ᱟᱞᱮᱭᱟᱜ ᱫᱟᱜ ᱪᱮᱫ ᱯᱮ ᱧᱩᱭᱟ? ᱟᱞᱮ ᱢᱟᱞᱮ ᱵᱩᱰᱷᱤ ᱜᱮᱫᱚ᱾ ᱠᱩᱲᱤ ᱚᱱᱠᱟ ᱠᱚ ᱢᱮᱱᱟ ᱥᱮ ᱵᱟᱝ? ᱦᱳᱭ, ᱢᱮᱱ ᱫᱚᱠᱚ ᱢᱮᱱ ᱜᱮᱭᱟ᱾ ᱟᱨ ᱨᱟᱸᱜᱟᱣ ᱠᱩᱲᱤ ᱟᱹᱵᱤᱱ ᱫᱚ ᱚᱠᱟ ᱨᱮ? ᱱᱟᱹᱵᱤᱱᱟᱜ ᱡᱟᱹᱛᱤ ᱯᱟᱹᱨᱤᱥ ᱫᱚ ᱪᱮᱫ? ᱫᱟᱹᱲ ᱵᱟᱹᱜᱤᱭᱟ᱾ ᱟᱪᱪᱷᱟ, ᱦᱮᱸ᱾ ᱦᱮᱸ? ᱠᱩᱲᱤ ᱫᱚ ᱪᱮᱫ ᱠᱷᱟᱹᱛᱤᱨ ᱡᱟᱸᱜᱟ ᱠᱚ ᱞᱮᱣᱲᱟᱭᱟ? ᱡᱟᱸᱜᱟ ᱠᱚ ᱞᱮᱣᱲᱟᱭᱟ? ᱦᱮᱸ? ᱚᱱᱟ ᱫᱚ ᱫᱩᱞᱟᱹᱲ ᱱᱚᱝᱠᱟ ᱠᱤᱱ ᱯᱷᱮᱴᱟ ᱯᱷᱮᱴᱤᱜᱼᱟ᱾ ᱢᱟᱱᱮ ᱵᱮᱥ ᱞᱮᱠᱟ ᱢᱤᱞᱟᱹᱜ ᱢᱟ᱾ ᱦᱳᱭ᱾ ᱦᱮᱸ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱦᱳᱭ, ᱟᱫᱚ ᱱᱟᱦᱟᱜ ᱡᱚᱠᱷᱚᱱ ᱦᱮᱸ? ᱩᱱᱠᱤᱱ ᱡᱩᱨᱤ ᱯᱩᱨᱤ ᱡᱚᱠᱷᱚᱱ ᱠᱤᱱ ᱠᱩᱞᱤᱭᱮᱫ ᱠᱤᱱᱟ, ᱦᱳᱭ᱾ ᱩᱱᱠᱤᱱ ᱡᱩᱨᱤ ᱯᱩᱨᱤ ᱦᱚᱸ ᱚᱱᱟ ᱨᱮᱭᱟᱜ ᱛᱮᱞᱟ ᱨᱩᱣᱟᱹᱲ ᱠᱤᱱ ᱮᱢᱮᱜᱼᱟ᱾ ᱦᱮᱸ᱾ ᱟᱫᱚ ᱫᱟᱜ ᱞᱩ ᱜᱷᱟᱴ ᱨᱮᱜᱮ ᱟᱠᱚᱣᱟᱜ ᱢᱚᱱᱮ ᱡᱤᱣᱤ ᱨᱮᱱᱟᱜ ᱠᱟᱛᱷᱟ ᱩᱱᱠᱩ ᱫᱚ ᱟᱹᱰᱤ ᱜᱟᱱ ᱠᱚ ᱨᱚᱯᱚᱲ ᱜᱚᱴᱟ ᱟᱠᱟᱱᱟ᱾ ᱦᱳᱭ᱾ ᱡᱚᱠᱷᱚᱱ ᱟᱫᱚ ᱟᱹᱰᱤ ᱜᱟᱱ ᱟᱠᱚᱣᱟᱜ ᱢᱚᱱᱮ ᱡᱤᱣᱤ ᱨᱮᱱᱟᱜ ᱠᱟᱛᱷᱟ ᱫᱟᱜ ᱞᱩ ᱜᱷᱟᱴ ᱨᱮᱠᱚ ᱨᱚᱯᱚᱲ ᱮᱱᱟ, ᱦᱳᱭ᱾ ᱟᱫᱚ ᱩᱱ ᱵᱮᱲᱟ ᱡᱚᱠᱷᱚᱱ ᱱᱟᱦᱟᱜ ᱡᱩᱨᱤ ᱯᱩᱨᱤ ᱠᱤᱱ ᱨᱩᱣᱟᱹᱲ ᱪᱟᱞᱟᱜ ᱠᱟᱱ ᱵᱮᱲᱟ, ᱩᱱᱠᱩ ᱜᱟᱹᱭ ᱠᱟᱰᱟ ᱫᱚᱠᱚ ᱛᱷᱤᱨ ᱟᱠᱟᱱ ᱜᱮᱭᱟ? ᱵᱟᱝᱟ, ᱩᱱᱠᱩ ᱦᱚᱸᱠᱚ ᱟᱹᱛᱤᱧ ᱡᱚᱝ ᱠᱟᱱᱟ᱾ ᱟᱹᱛᱤᱧ ᱡᱚᱝ ᱠᱟᱱᱟ, ᱴᱷᱤᱠᱟᱹᱭᱟ ᱠᱚ, ᱦᱟᱯᱮ ᱜᱟᱹᱭ ᱠᱟᱛᱷᱟᱜ ᱠᱟᱱᱟ ᱠᱤᱱ ᱦᱟᱸᱰᱮ ᱠᱩᱲᱤ ᱥᱟᱞᱟᱜ᱾ ᱟᱹᱛᱤᱧ ᱡᱚᱝ ᱠᱟᱱᱟ᱾ ᱰᱟᱹᱝᱨᱤ ᱠᱟᱰᱟ ᱦᱚᱸ ᱵᱩᱡᱷᱟᱹᱣ ᱢᱚᱛᱚ ᱢᱮᱱᱟᱜ ᱜᱮ ᱫᱚ᱾ ᱟᱫᱚ ᱩᱱᱠᱤᱱ ᱡᱩᱨᱤ ᱠᱩᱲᱤ ᱠᱤᱱ ᱨᱩᱣᱟᱹᱲ ᱥᱮᱱᱚᱜ ᱠᱟᱱ ᱵᱮᱲᱟ ᱨᱩᱥᱤᱠᱟ ᱠᱚᱲᱟ ᱚᱠᱟ ᱞᱮᱠᱟ ᱠᱤᱱ ᱱᱮᱣᱛᱟ ᱛᱟᱨᱟ ᱠᱟᱠᱤᱱ ᱠᱟᱱᱟ᱾ ᱟᱪᱪᱷᱟ, ᱩᱱᱠᱤᱱ ᱠᱩᱲᱤ ᱫᱚ ᱠᱷᱩᱵ ᱰᱷᱮᱨ ᱠᱤᱱ ᱪᱟᱣᱞᱮ ᱟᱠᱟᱫᱼᱟ᱾ ᱪᱟᱣᱞᱮ ᱫᱚ ᱵᱟᱝᱟ, ᱮᱱᱮᱡ ᱟᱠᱷᱲᱟ ᱱᱟᱦᱟᱜ ᱠᱤᱱ ᱱᱮᱣᱛᱟᱭᱮᱫ ᱠᱤᱱᱟ᱾ ᱯᱟᱪᱮ ᱱᱚᱣᱟ ᱱᱚᱵᱤᱱ ᱦᱟᱲᱟᱢᱟᱜ ᱯᱷᱤᱨᱤ ᱪᱟᱣᱞᱮ ᱛᱮ ᱠᱚᱲᱟ ᱠᱤᱱ ᱱᱮᱣᱛᱟ ᱡᱚᱝ ᱠᱟᱱᱟ? ᱵᱟᱝ, ᱵᱟᱝ, ᱵᱟᱝ᱾ ᱵᱟᱠᱷᱟᱱ ᱠᱤᱱ ᱡᱚᱢ ᱵᱷᱩᱜᱟᱹᱜ ᱠᱤᱱᱟ᱾ ᱠᱟᱛᱷᱟ ᱫᱚ ᱥᱟᱹᱨᱤᱭᱮᱱᱟ, ᱯᱮᱲᱟ ᱵᱟᱭ ᱱᱮᱰᱟ ᱫᱚ ᱛᱟᱦᱮᱸᱱᱟ᱾ ᱠᱟᱛᱷᱟ ᱫᱚ ᱥᱟᱹᱨᱤᱭᱮᱱᱟ, ᱯᱮᱲᱟ ᱵᱟᱭ ᱱᱮᱰᱟ ᱫᱚ ᱛᱟᱦᱮᱸᱱᱟ᱾ ᱪᱮᱠᱟᱛᱮ ᱵᱷᱤᱸᱫᱟᱹᱲ ᱦᱩᱭ ᱫᱟᱲᱮᱭᱟᱜᱼᱟ᱾ ᱧᱮᱧᱮᱞ ᱦᱚᱲ ᱠᱚ, ᱥᱴᱮᱡ ᱨᱮ ᱜᱨᱤᱞ ᱨᱮ ᱟᱞᱚ ᱯᱮ ᱡᱚᱴᱮᱫᱟ᱾ ᱠᱚᱲᱟ ᱯᱟᱦᱴᱟ ᱨᱮ ᱥᱴᱮᱡ ᱨᱮᱭᱟᱜ ᱜᱨᱤᱞ ᱨᱮᱠᱚ ᱡᱟᱯᱟᱜ ᱠᱟᱱᱟ᱾ ᱟᱫᱚ ᱟᱞᱚ ᱠᱚ ᱡᱟᱯᱟᱜ ᱢᱟ, ᱫᱩᱲᱩᱵ ᱢᱟ ᱟᱨ ᱠᱟᱛᱷᱟ ᱠᱚ ᱠᱷᱩᱞᱟᱹᱣ ᱢᱟ᱾ ᱵᱟᱝ, ᱟᱫᱚ ᱥᱟᱦᱟᱭ ᱦᱤᱡᱩᱜ ᱢᱟ ᱟᱵᱚ ᱛᱮᱜᱮ᱾ ᱜᱨᱤᱞ ᱥᱩᱨ ᱨᱮ ᱟᱨ ᱵᱟᱹᱵᱩ ᱥᱩᱨ ᱨᱮ ᱟᱯᱮ ᱟᱞᱚ ᱯᱮ ᱡᱟᱯᱟᱜ ᱛᱟᱵᱚᱱ, ᱫᱩᱲᱩᱵ ᱯᱮ ᱵᱚᱨᱚᱝ ᱱᱚᱛᱮ ᱨᱮ᱾ ᱟᱫᱚ ᱡᱚᱠᱷᱚᱱ ᱟᱹᱠᱤᱱ ᱱᱮᱣᱛᱟ ᱟᱠᱟᱫ ᱠᱤᱱᱟ, ᱩᱱᱠᱤᱱ ᱨᱩᱥᱤᱠᱟ ᱠᱚᱲᱟ ᱦᱚᱸ ᱛᱟᱭᱱᱚᱢ ᱠᱤᱱ ᱢᱮᱱᱮᱫᱼᱟ, "ᱴᱷᱤᱠ ᱜᱮᱭᱟ, ᱫᱷᱤᱱᱟᱹᱝ ᱥᱤᱸᱜᱟᱹᱲ ᱞᱟᱜᱽᱬᱮ ᱮᱱᱮᱡ ᱟᱠᱷᱲᱟ ᱛᱮᱞᱤᱧ ᱥᱮᱴᱮᱨᱚᱜᱼᱟ᱾" ᱟᱪᱪᱷᱟ, ᱟᱪᱪᱷᱟ᱾ ᱟᱫᱚ ᱡᱚᱠᱷᱚᱱ ᱥᱤᱸᱜᱟᱹᱲ ᱞᱟᱜᱽᱬᱮ ᱮᱱᱮᱡ ᱟᱠᱷᱲᱟ ᱩᱱᱠᱤᱱ ᱨᱩᱥᱤᱠᱟ ᱠᱚᱲᱟ ᱦᱚᱸ ᱱᱮᱣᱛᱟ ᱧᱟᱢ ᱠᱟᱛᱮ, ᱦᱳᱭ᱾ ᱟᱫᱚ ᱥᱤᱸᱜᱟᱹᱲ ᱮᱱ ᱠᱷᱟᱱ ᱜᱮ ᱥᱤᱸᱜᱟᱹᱲ ᱞᱟᱜᱽᱬᱮ ᱮᱱᱮᱡ ᱟᱠᱷᱲᱟ ᱛᱮᱠᱤᱱ ᱥᱮᱴᱮᱨ ᱟᱠᱟᱱᱟ᱾ ᱥᱮᱴᱮᱨ ᱟᱠᱟᱱᱟ᱾ ᱟᱫᱚ ᱵᱮᱥᱨᱟ ᱠᱚᱢᱟ ᱫᱤᱱ ᱜᱮ ᱥᱤᱸᱜᱟᱹᱲ ᱞᱟᱜᱽᱬᱮ ᱮᱱᱮᱡ ᱟᱠᱷᱲᱟ, ᱥᱤᱸᱜᱟᱹᱲ ᱞᱟᱜᱽᱬᱮ ᱢᱟᱠᱚ ᱮᱱᱮᱡ ᱠᱟᱱ ᱜᱮᱭᱟ᱾ ᱦᱳᱭ᱾ ᱟᱫᱚ ᱩᱱᱠᱤᱱ ᱨᱩᱥᱤᱠᱟ ᱠᱚᱲᱟ ᱦᱚᱸ ᱛᱟᱭᱱᱚᱢ ᱥᱤᱸᱜᱟᱹᱲ ᱞᱟᱜᱽᱬᱮ ᱮᱱᱮᱡ ᱟᱠᱷᱲᱟ ᱠᱤᱱ ᱥᱮᱴᱮᱨ ᱮᱱᱛᱮ, ᱦᱮᱸ᱾ ᱟᱫᱚ ᱩᱱᱠᱤᱱ ᱡᱩᱨᱤ ᱠᱩᱲᱤ ᱴᱷᱮᱱ ᱜᱮ ᱱᱟᱜ ᱮᱱᱮᱡ ᱫᱚᱠᱤᱱ ᱥᱩᱡ ᱠᱮᱜᱼᱟ ᱟᱨ ᱠᱤᱱ ᱥᱟᱵ ᱜᱚᱫ ᱮᱱᱟ᱾ ᱚᱸᱰᱮ ᱫᱚ ᱱᱚᱝᱠᱟ ᱜᱮ ᱵᱟᱹᱛᱤ ᱠᱚ ᱡᱩᱞ ᱟᱠᱟᱜᱼᱟ? ᱵᱟᱹᱛᱤ ᱫᱚ ᱵᱟᱝᱟ᱾ ᱦᱮᱸ᱾ ᱟᱫᱚ ᱡᱟᱦᱟᱸᱭ ᱥᱟᱞᱟᱜ ᱮᱢ ᱧᱮᱯᱮᱞ ᱨᱚᱯᱚᱲ, ᱩᱱᱤ ᱫᱚ ᱟᱲᱟᱝ ᱥᱮ ᱥᱟᱦᱟ ᱧᱚᱜ ᱠᱚᱢᱟ᱾ ᱴᱷᱤᱠᱟᱹ ᱜᱚᱫᱮᱭᱟ᱾ ᱚᱱᱟ ᱧᱩᱛ ᱨᱮᱠᱤᱱ ᱴᱷᱤᱠᱟᱹ ᱜᱚᱫ ᱠᱮᱫ ᱠᱤᱱᱟ᱾ ᱧᱩᱛ ᱨᱮᱠᱤᱱ ᱴᱷᱤᱠᱟᱹ ᱠᱮᱫ ᱩᱱᱠᱤᱱ ᱠᱩᱲᱤ ᱴᱷᱮᱱ ᱠᱤᱱ ᱥᱩᱡ ᱜᱚᱫ ᱠᱮᱜᱼᱟ᱾ ᱥᱩᱡ ᱠᱮᱜᱼᱟ ᱠᱤᱱ᱾ ᱦᱳᱭ᱾ ᱟᱪᱪᱷᱟ, ᱟᱢ ᱜᱮ ᱛᱟᱞᱟᱝ ᱡᱩᱫᱤ ᱚᱱᱠᱟ ᱚᱱᱟ ᱨᱮ ᱢᱮᱱ ᱦᱤᱨᱳᱢ ᱛᱟᱦᱮᱱᱟ, ᱮᱱᱠᱷᱟᱱ ᱟᱢ ᱪᱮᱫ ᱞᱮᱠᱟᱨᱮᱢ ᱴᱷᱤᱠᱟᱹ ᱠᱚᱣᱟ? ᱤᱧ ᱫᱚ ᱠᱩᱲᱤ ᱫᱚ ᱛᱟᱞᱟᱝ ᱥᱚ ᱨᱤᱧ ᱴᱷᱤᱠᱟᱹᱭᱟ, ᱥᱚ᱾ ᱪᱮᱫ ᱞᱮᱠᱟ ᱨᱮᱭᱟᱜ ᱥᱚ ᱨᱮᱢ ᱴᱷᱤᱠᱟᱹᱭᱟ? ᱩᱱᱤ ᱢᱟ ᱱᱤᱡᱚᱨᱤᱡ ᱠᱟᱱᱟᱭ ᱵᱤᱱ, ᱡᱚᱛᱚᱣᱟᱜ ᱥᱚᱧ ᱴᱷᱤᱠᱟᱹ ᱪᱟᱵᱟ ᱠᱟᱜ ᱠᱟᱱᱟ, ᱛᱟᱞᱮ ᱫᱤᱥᱚᱢ ᱵᱚᱫᱽᱨᱤ ᱥᱚ ᱫᱚᱱᱛᱚ ᱥᱚ᱾ ᱟᱫᱚ ᱚᱠᱟ ᱨᱮᱠᱤᱱ ᱥᱟᱵ ᱟᱠᱟᱫ? ᱟᱨ ᱱᱩᱭ ᱢᱟ ᱢᱮᱱᱮᱫᱼᱟ, ᱧᱩᱛ ᱧᱤᱫᱟᱹ ᱠᱤᱱ ᱪᱟᱞᱟᱣ ᱮᱱᱟ, ᱚᱸᱰᱮ ᱠᱤᱱ ᱥᱩᱡ ᱜᱚᱫ ᱠᱮᱜᱼᱟ, ᱚᱱᱠᱟ ᱜᱮ ᱠᱩᱲᱤ ᱫᱚ ᱵᱟᱢ ᱴᱷᱤᱠᱟᱹᱭᱟ ᱛᱟᱞᱟᱝ᱾ ᱪᱮᱫ ᱞᱮᱠᱟ ᱨᱮ ᱟᱫᱚᱢ ᱴᱷᱤᱠᱟᱹᱭᱟ? ᱤᱧ ᱫᱚ ᱯᱟᱹᱪᱷᱞᱟᱹ ᱯᱟᱹᱪᱷᱞᱟᱹ ᱛᱮ ᱱᱩᱠᱩᱧ ᱡᱷᱤᱡ ᱟᱹᱪᱩᱨ ᱠᱚᱣᱟ᱾ ᱮᱱᱠᱷᱟᱱᱤᱧ ᱴᱷᱤᱠᱟᱹ ᱜᱚᱫᱮᱭᱟ ᱱᱚᱰᱮ᱾ ᱵᱟᱠᱷᱟᱱ ᱚᱸᱰᱮ ᱡᱮ ᱟᱲᱟᱝ ᱛᱟᱲᱟᱢ ᱠᱮᱫᱟ, ᱵᱟᱭ ᱧᱮᱞ ᱧᱟᱢᱚᱜᱼᱟ, ᱟᱨ ᱚᱸᱰᱮᱢ ᱴᱷᱤᱠᱟᱹᱭᱟ ᱠᱩᱲᱤ᱾ ᱢᱟᱱᱮ ᱡᱚᱛᱚᱢ ᱡᱷᱤᱡ ᱯᱩᱨᱟᱹᱣ ᱠᱚᱣᱟ᱾ ᱦᱳᱭ᱾ ᱦᱚᱸ, ᱦᱚᱸ᱾ ᱟᱨ ᱞᱟᱭᱤᱴ ᱢᱟ ᱯᱟᱹᱦᱤᱞ ᱵᱟᱝ ᱛᱟᱦᱮᱸ ᱠᱟᱱᱟ᱾ ᱵᱟᱭ ᱛᱟᱦᱮᱸ ᱠᱟᱱᱟ, ᱵᱟᱭ ᱛᱟᱦᱮᱸ ᱠᱟᱱᱟ᱾ ᱚᱱᱮ ᱚᱱᱠᱟ ᱨᱮ ᱛᱟᱞᱟᱝ ᱴᱷᱤᱠᱟᱹ ᱠᱚᱣᱟ ᱠᱩᱲᱤ ᱠᱚ᱾ ᱟᱪᱪᱷᱟ, ᱴᱷᱤᱠ ᱜᱮᱭᱟ᱾ ᱟᱫᱚ ᱩᱱᱠᱤᱱ ᱫᱚ ᱦᱟᱸᱜ ᱡᱚᱠᱷᱚᱱ ᱦᱚᱸ ᱟᱹᱠᱤᱱ ᱴᱷᱮᱱ ᱠᱤᱱ ᱥᱟᱵ ᱟᱠᱟᱱᱟ, ᱦᱳᱭ᱾ ᱟᱫᱚ ᱥᱤᱸᱜᱟᱹᱲ ᱞᱟᱜᱽᱲᱮ ᱮᱱᱮᱡ ᱟᱠᱷᱲᱟ ᱨᱮ ᱩᱱᱠᱩ ᱫᱚ ᱟᱠᱚᱣᱟᱜ ᱢᱚᱱᱮ ᱡᱤᱣᱤ ᱨᱮᱱᱟᱜ ᱠᱟᱛᱷᱟ ᱟᱹᱰᱤ ᱜᱟᱱ ᱠᱚ ᱨᱚᱯᱚᱲ ᱜᱚᱴᱟ ᱟᱠᱟᱱ ᱛᱮ, ᱦᱮᱸ᱾ ᱟᱫᱚ ᱵᱮᱥᱨᱟ ᱠᱚ ᱢᱤᱫ ᱰᱚᱸᱰᱮᱠ ᱜᱮ ᱱᱟᱦᱟᱜ ᱥᱤᱸᱜᱟᱹᱲ ᱞᱟᱜᱽᱲᱮ ᱠᱚ ᱮᱱᱮᱡᱼᱟ᱾ ᱡᱚᱠᱷᱚᱱ ᱵᱮᱥᱨᱟ ᱠᱚ ᱮᱱᱮᱡ ᱠᱚ ᱵᱷᱟᱜᱟᱣ ᱮᱱᱟ, ᱦᱳᱭ᱾ ᱮᱱᱛᱮ ᱨᱮᱦᱚᱸ ᱱᱮᱰᱟ ᱫᱚ ᱟᱨᱦᱚᱸ ᱫᱚᱥᱟᱨ ᱥᱤᱸᱜᱟᱹᱲ ᱛᱟᱦᱮᱸᱭᱮᱱᱟ᱾ ᱟᱪᱪᱷᱟ᱾ ᱟᱫᱚ ᱫᱚᱥᱟᱨ ᱥᱤᱸᱜᱟᱹᱲ ᱦᱚᱸ ᱩᱱᱠᱤᱱ ᱨᱩᱥᱤᱠᱟ ᱠᱚᱲᱟ ᱫᱚ ᱥᱤᱸᱜᱟᱹᱲ ᱞᱟᱜᱽᱲᱮ ᱮᱱᱮᱡ ᱟᱠᱷᱲᱟ ᱠᱤᱱ ᱥᱮᱴᱮᱨᱮᱱᱟ᱾ ᱦᱳᱭ᱾ ᱟᱫᱚ ᱫᱤᱱ ᱜᱮ ᱛᱟᱭᱱᱚᱢ ᱨᱩᱥᱤᱠᱟ ᱠᱚᱲᱟ ᱥᱤᱸᱜᱟᱹᱲ ᱞᱟᱜᱽᱲᱮ ᱮᱱᱮᱡ ᱟᱠᱷᱲᱟ ᱫᱚᱠᱤᱱ ᱥᱮᱴᱮᱨ ᱠᱚᱜ ᱠᱟᱱᱟ᱾ ᱦᱳᱭ᱾ ᱟᱨ ᱫᱤᱱ ᱜᱮ ᱵᱮᱥᱨᱟ ᱠᱩᱲᱤ ᱠᱚ ᱡᱚᱠᱷᱚᱱ ᱠᱚ ᱮᱱᱮᱡ ᱠᱟᱱᱟ, ᱟᱹᱠᱤᱱ ᱦᱚᱸ ᱥᱤᱸᱜᱟᱹᱲ ᱞᱟᱜᱽᱲᱮ ᱮᱱᱮᱡ ᱟᱠᱷᱲᱟ ᱨᱮᱫᱚ ᱥᱮᱴᱮᱨ ᱠᱤᱱ ᱛᱟᱦᱮᱱ ᱠᱟᱱ ᱜᱮᱭᱟ᱾ ᱟᱪᱪᱷᱟ᱾ ᱟᱫᱚ ᱵᱮᱥᱨᱟ ᱠᱚᱢᱟ ᱢᱤᱫ ᱰᱚᱸᱰᱮᱠ ᱜᱮ ᱥᱤᱸᱜᱟᱹᱲ ᱞᱟᱜᱽᱲᱮ ᱠᱚ ᱮᱱᱮᱡ ᱛᱟᱦᱮᱱ᱾ ᱦᱳᱭ᱾ ᱡᱚᱠᱷᱚᱱ ᱨᱩᱥᱤᱠᱟ ᱠᱚᱲᱟ ᱟᱹᱠᱤᱱ ᱛᱩᱢᱫᱟᱜ ᱴᱟᱢᱟᱠ ᱠᱤᱱ ᱜᱚᱜ ᱞᱮᱠᱷᱟᱱ ᱜᱮ ᱩᱱᱠᱤᱱ ᱫᱚ ᱜᱚᱴᱟ ᱧᱤᱫᱟᱹ ᱵᱮᱥᱨᱟ ᱠᱩᱲᱤ ᱠᱚᱠᱤᱱ ᱮᱱᱮᱡᱮᱫ ᱠᱚ ᱛᱟᱦᱮᱸᱫ᱾ ᱮᱴᱟᱜ ᱦᱚᱲ ᱨᱮᱱ ᱦᱚᱯᱚᱱ ᱮᱨᱟ ᱠᱤᱱ ᱧᱟᱢ ᱟᱠᱟᱣᱱᱟ? ᱦᱳᱭ, ᱮᱴᱟᱜ ᱦᱚᱲ ᱨᱮᱱ ᱜᱮ ᱱᱟᱦᱟᱜ᱾ ᱟᱢ ᱜᱮ ᱦᱚᱯᱚᱱ ᱮᱨᱟ ᱦᱟᱨᱟᱭᱮᱢ ᱟᱨ ᱮᱱᱮᱡ ᱢᱮ, ᱠᱚᱲᱟ ᱞᱟᱝ ᱧᱮᱞᱮᱫ ᱢᱮᱭᱟ᱾ ᱦᱳᱭ, ᱟᱫᱚ ᱡᱚᱠᱷᱚᱱ ᱱᱟᱦᱟᱜ ᱠᱤᱱ ᱮᱱᱮᱡᱮᱫ ᱠᱤᱱᱟ, ᱦᱮᱸ? ᱤᱱᱟᱹ ᱠᱷᱟᱱ ᱜᱮ ᱩᱱᱠᱤᱱ ᱢᱟ ᱜᱚᱴᱟ ᱧᱤᱫᱟᱹ ᱠᱤᱱ ᱮᱱᱮᱡᱮᱫ ᱠᱚ ᱠᱷᱟᱱ, ᱦᱳᱭ᱾ ᱱᱩᱠᱩ ᱵᱮᱥᱨᱟ ᱠᱚᱲᱟ ᱦᱚᱸᱠᱚ ᱨᱟᱹᱜᱤ ᱟᱹᱲᱤᱥᱚᱜ ᱠᱟᱱᱟ᱾ ᱦᱮᱸ᱾ ᱱᱩᱠᱤᱱ ᱨᱩᱥᱤᱠᱟ ᱠᱚᱲᱟ ᱢᱟ ᱜᱚᱴᱟ ᱧᱤᱫᱟᱹ ᱟᱵᱚᱨᱮᱱ ᱢᱤᱥᱨᱟ ᱠᱤᱱ ᱮᱱᱮᱡᱮᱫ ᱠᱚᱣᱟ᱾ ᱱᱩᱠᱩ ᱢᱟᱠᱚ ᱩᱸᱫᱷᱤᱜ ᱠᱟᱱᱟ᱾ ᱫᱚᱥᱟᱨ ᱦᱤᱞᱳᱜ ᱠᱟᱢᱠᱟᱡᱽ ᱦᱚᱸᱠᱚ ᱰᱷᱤᱞᱟᱹᱣᱮᱜᱼᱟ᱾ ᱦᱳᱭ᱾ ᱱᱩᱠᱤᱱ ᱨᱩᱥᱤᱠᱟ ᱠᱚᱲᱟ ᱫᱚ ᱛᱩᱢᱫᱟᱜ ᱴᱟᱢᱟᱠ ᱜᱮ ᱵᱟᱵᱚ ᱮᱢᱟ ᱠᱤᱱᱟ᱾ ᱠᱷᱟᱹᱞᱤ ᱠᱤᱱ ᱢᱚᱨᱟ ᱪᱟᱵᱟ ᱠᱮᱫ ᱠᱚᱣᱟ ᱯᱟᱞᱮ ᱠᱚ ᱢᱮᱱᱟ᱾ ᱟᱫᱚ ᱡᱚᱠᱷᱚᱱ ᱦᱟᱸᱜ ᱛᱩᱢᱫᱟᱜ ᱴᱟᱢᱟᱠ ᱵᱟᱝ ᱮᱢᱟ ᱠᱤᱱ ᱨᱮᱭᱟᱜ ᱠᱚ ᱴᱷᱟᱹᱣᱠᱟᱹ ᱠᱮᱜᱼᱟ, ᱦᱮᱸ᱾ ᱩᱱᱠᱤᱱ ᱨᱩᱥᱤᱠᱟ ᱠᱚᱲᱟ ᱦᱚᱸ ᱟᱹᱰᱤ ᱢᱩᱥᱠᱤᱞ ᱨᱮᱠᱤᱱ ᱯᱟᱲᱟᱣ ᱮᱱᱟ᱾ ᱦᱳᱭ᱾ ᱟᱫᱚ ᱠᱤᱱ ᱢᱮᱱᱮᱜᱼᱟ, ᱴᱷᱤᱠ ᱜᱮᱭᱟ, ᱛᱩᱢᱫᱟᱜ ᱴᱟᱢᱟᱠ ᱜᱮᱥᱮ ᱵᱟᱠᱚ ᱮᱢᱟ ᱞᱟᱝ ᱠᱟᱱᱟ᱾ ᱟᱞᱟᱝ ᱫᱚ ᱟᱞᱟᱝᱟᱜ ᱞᱟᱡ ᱞᱟᱝ ᱨᱩᱭᱟ᱾ ᱞᱟᱡ ᱫᱚ ᱵᱟᱹᱠᱤ ᱨᱩᱭᱟ᱾ ᱞᱟᱹᱴᱩ ᱫᱷᱟᱨᱟᱜ ᱠᱷᱟᱱ ᱤᱧ ᱞᱮᱠᱟᱱᱟᱜ ᱵᱟᱭ ᱨᱩᱭᱟ᱾ ᱟᱫᱚ ᱠᱤᱱ ᱢᱮᱱᱮᱜᱼᱟ, ᱟᱞᱟᱝ ᱫᱚ ᱟᱞᱟᱝ ᱜᱮ ᱛᱩᱢᱫᱟᱜ ᱴᱟᱢᱟᱠ ᱟᱹᱜᱩ ᱠᱟᱛᱮ ᱞᱟᱝ ᱦᱤᱡᱩᱜᱼᱟ, ᱮᱱᱛᱮ ᱨᱮᱦᱚᱸ ᱵᱮᱥᱨᱟ ᱠᱩᱲᱤ ᱞᱟᱝ ᱮᱱᱮᱡ ᱠᱚᱜᱮᱭᱟ᱾ ᱩᱱᱠᱤᱱ ᱠᱚᱲᱟ ᱠᱤᱱ ᱴᱷᱟᱹᱣᱠᱟᱹᱭᱮᱜᱼᱟ᱾ ᱩᱱᱠᱤᱱ ᱠᱚᱲᱟ ᱠᱤᱱ ᱴᱷᱟᱹᱣᱠᱟᱹᱭᱮᱜᱼᱟ᱾ ᱛᱩᱢᱫᱟᱜ ᱴᱟᱢᱟᱠ ᱟᱹᱜᱩ ᱦᱚᱸᱠᱤᱱ ᱨᱮᱵᱮᱱ ᱠᱟᱱ ᱜᱮᱭᱟ᱾ ᱟᱹᱜᱩ ᱦᱚᱸᱠᱤᱱ ᱨᱮᱵᱮᱱ ᱠᱟᱱᱟ᱾ ᱫᱩᱞᱟᱹᱲ ᱠᱷᱟᱹᱛᱤᱨ ᱜᱮ ᱵᱟᱢ ᱟᱹᱲᱡᱷᱟᱹᱜᱼᱟ, ᱵᱟᱢ ᱟᱹᱲᱡᱷᱟᱹᱜᱼᱟ ᱛᱟᱞᱟᱝ ᱫᱩᱞᱟᱹᱲ ᱠᱷᱟᱹᱛᱤᱨ ᱫᱚ᱾ ᱥᱟᱹᱨᱤ ᱩᱛᱟᱹᱨ ᱜᱮ᱾ ᱟᱫᱚ ᱡᱚᱠᱷᱚᱱ ᱛᱩᱢᱫᱟᱜ ᱴᱟᱢᱟᱠ ᱟᱹᱜᱩ ᱠᱟᱛᱮ ᱠᱤᱱ ᱦᱤᱡᱩᱜᱼᱟ, ᱦᱳᱭ᱾ ᱮᱱᱛᱮ ᱨᱮᱦᱚᱸ ᱵᱮᱥᱨᱟ ᱠᱩᱲᱤ ᱠᱤᱱ ᱮᱱᱮᱡᱮᱫ ᱠᱚᱣᱟ᱾ ᱦᱳᱭ᱾ ᱮᱱᱮᱡ ᱠᱚ ᱡᱚᱠᱷᱚᱱ ᱠᱚ ᱮᱱᱮᱡ ᱠᱟᱱᱟ, ᱟᱪᱪᱷᱟ᱾ ᱟᱹᱠᱤᱱᱟᱜ ᱛᱩᱢᱫᱟᱜ ᱴᱟᱢᱟᱠ ᱛᱮᱠᱤᱱ ᱮᱱᱮᱡᱮᱫ ᱠᱚᱣᱟ᱾ ᱦᱳᱭ᱾ ᱢᱮᱱᱠᱷᱟᱱ ᱵᱮᱥᱨᱟ ᱠᱚᱲᱟ ᱨᱟᱹᱜᱤ ᱟᱹᱲᱤᱥ ᱠᱟᱛᱮ ᱵᱟᱝ ᱠᱚ ᱢᱟᱱᱟ ᱫᱟᱲᱮᱭᱟᱠᱤᱱ ᱠᱟᱱᱟ᱾ ᱦᱳᱭ᱾ ᱟᱫᱚ ᱴᱷᱤᱠ ᱚᱱᱠᱟ ᱜᱮ ᱡᱚᱠᱷᱚᱱ ᱦᱟᱸᱜ ᱟᱥᱟᱲ ᱥᱟᱱ ᱫᱤᱱ ᱥᱮᱴᱮᱨᱮᱱᱟ, ᱥᱤᱨᱚᱢ ᱱᱟᱹᱭ ᱵᱟᱱ ᱮᱱᱟ, ᱦᱳᱭ᱾ ᱚᱱᱟ ᱵᱟᱱ ᱱᱟᱹᱭ ᱯᱟᱨᱚᱢ ᱠᱟᱛᱮ ᱨᱩᱥᱤᱠᱟ ᱠᱚᱲᱟ ᱥᱤᱸᱜᱟᱹᱲ ᱞᱟᱜᱽᱲᱮ ᱮᱱᱮᱡ ᱟᱠᱷᱲᱟ ᱵᱟᱹᱠᱤᱱ ᱥᱮᱴᱮᱨ ᱫᱟᱲᱮᱭᱟᱜ ᱠᱟᱱᱟ᱾ ᱟᱪᱪᱷᱟ᱾ ᱤᱱᱟᱹ ᱠᱷᱟᱱ ᱜᱮ ᱡᱩᱨᱤ ᱠᱩᱲᱤᱭᱟᱜ ᱢᱚᱱᱮ ᱨᱮ ᱦᱤᱫᱤᱡ ᱫᱚ ᱦᱤᱡᱩᱜ ᱠᱟᱱᱟ᱾ ᱦᱮᱸ᱾ ᱨᱩᱥᱤᱠᱟ ᱠᱚᱲᱟ ᱫᱚ ᱪᱮᱫ ᱠᱤᱱ ᱟᱹᱲᱤᱥᱮᱱᱟ, ᱪᱮᱫ ᱠᱤᱱ ᱠᱟᱹᱦᱤᱥᱮᱱᱟ? ᱪᱮᱫ ᱛᱮᱞᱟᱝ ᱠᱷᱟᱴᱚ ᱠᱮᱫ ᱠᱤᱱᱟ? ᱚᱱᱠᱟ ᱠᱤᱱ ᱩᱭᱦᱟᱹᱨᱮᱜᱼᱟ᱾ ᱯᱟᱪᱷᱮ ᱱᱟᱠᱤᱱ ᱵᱟᱹᱦᱩ ᱟᱱᱟ ᱪᱮ? ᱟᱢ ᱢᱤᱫ ᱦᱟᱴ ᱠᱩᱲᱤ ᱥᱟᱞᱟᱜ ᱟᱞᱚᱢ ᱧᱮᱯᱮᱞᱟ, ᱚᱱᱟ ᱫᱚ ᱩᱭᱦᱟᱹᱨ ᱛᱤᱭᱳᱜ ᱠᱟᱫᱟ ᱠᱚ ᱠᱩᱲᱤ᱾ ᱩᱱᱠᱤᱱ ᱦᱚᱸ ᱚᱱᱠᱟ ᱜᱮᱠᱤᱱ ᱩᱭᱦᱟᱹᱨᱮᱜᱼᱟ᱾ ᱦᱮᱸ? ᱟᱫᱚ ᱠᱤᱱ ᱢᱮᱱᱟ, ᱪᱮᱫ ᱠᱷᱟᱹᱛᱤᱨ ᱛᱮ ᱨᱩᱥᱤᱠᱟ ᱠᱚᱲᱟ ᱫᱚ ᱥᱤᱸᱜᱟᱹᱲ ᱞᱟᱜᱽᱬᱮ ᱮᱱᱮᱡ ᱟᱠᱷᱲᱟ ᱛᱮ ᱵᱟᱹᱠᱤᱱ ᱥᱮᱴᱮᱨᱚᱜ ᱠᱟᱱᱟ? ᱦᱳᱭ᱾ ᱟᱫᱚ ᱴᱷᱤᱠ ᱚᱱᱠᱟ ᱜᱮ ᱢᱤᱫ ᱫᱤᱱ ᱦᱤᱞᱳᱜ ᱡᱚᱠᱷᱚᱱ ᱡᱩᱨᱤ ᱠᱩᱲᱤ ᱦᱚᱸ ᱥᱤᱨᱚᱢ ᱱᱟᱹᱭ ᱫᱷᱟᱨᱮ ᱛᱮᱜᱮ ᱫᱟᱜ ᱞᱩ ᱠᱤᱱ ᱪᱟᱞᱟᱣ ᱟᱠᱟᱱᱟ᱾ ᱦᱳᱭ᱾ ᱟᱨ ᱨᱩᱥᱤᱠᱟ ᱠᱚᱲᱟ ᱦᱚᱸ ᱥᱤᱨᱚᱢ ᱱᱟᱹᱭ ᱫᱷᱟᱨᱮ ᱛᱮᱜᱮ ᱜᱟᱹᱭ ᱠᱟᱰᱟ ᱠᱤᱱ ᱟᱹᱜᱩ ᱟᱠᱟᱫ ᱠᱚᱣᱟ᱾ ᱦᱮᱸ᱾ ᱟᱫᱚ ᱱᱚᱣᱟ ᱰᱷᱤᱯ ᱨᱮ ᱡᱩᱨᱤ ᱠᱩᱲᱤ, ᱦᱟᱱᱟ ᱰᱷᱤᱯ ᱨᱮ ᱨᱩᱥᱤᱠᱟ ᱠᱚᱲᱟ, ᱡᱚᱠᱷᱚᱱ ᱦᱟᱱᱟ ᱰᱷᱤᱯ ᱱᱚᱣᱟ ᱰᱷᱤᱯ ᱠᱚ ᱧᱮᱯᱮᱞ ᱧᱟᱯᱟᱢᱚᱜ ᱠᱟᱱᱟ, ᱦᱳᱭ᱾ ᱛᱟᱞᱟᱛᱮ ᱥᱤᱨᱚᱢ ᱱᱟᱹᱭ ᱪᱮᱦᱮᱞ ᱪᱮᱯᱮᱞ ᱞᱤᱸᱡᱤᱱ ᱠᱟᱱᱟ᱾ ᱟᱪᱪᱷᱟ᱾ ᱟᱫᱚ ᱩᱱ ᱵᱮᱲᱟ ᱱᱟᱦᱟᱜ ᱩᱱᱠᱤᱱ ᱡᱩᱨᱤ ᱠᱩᱲᱤ ᱨᱩᱥᱤᱠᱟ ᱠᱚᱲᱟ ᱟᱫᱚ ᱚᱠᱟ ᱞᱮᱠᱟᱱ ᱠᱟᱛᱷᱟ ᱱᱟᱜ ᱠᱤᱱ ᱢᱮᱛᱟ ᱠᱤᱱ ᱠᱟᱱᱟ? ᱦᱳᱭ᱾ ᱪᱮᱫ ᱵᱤᱱ ᱟᱹᱲᱤᱥᱟ ᱠᱟᱱᱟ, ᱪᱮᱫ ᱵᱤᱱ ᱠᱟᱹᱦᱤᱥᱟ ᱠᱟᱱᱟ, ᱮ ᱡᱩᱨᱤ ᱠᱚᱲᱟ ᱠᱤᱱ ᱥᱤᱸᱜᱟᱹᱲ ᱮᱱᱮᱡ ᱟᱠᱷᱲᱟ ᱵᱟᱝ ᱵᱤᱱ ᱦᱤᱡᱩᱜ, ᱮ ᱡᱩᱨᱤ ᱠᱚᱲᱟ ᱠᱤᱱ ᱥᱤᱸᱜᱟᱹᱲ ᱮᱱᱮᱡ ᱟᱠᱷᱲᱟ ᱵᱟᱝ ᱵᱤᱱ ᱦᱤᱡᱩᱜ᱾ ᱞᱟᱜᱽᱬᱮ ᱮᱱᱮᱡ, ᱞᱟᱜᱽᱬᱮ ᱮᱱᱮᱡ ᱥᱮᱨᱮᱧ ᱛᱮᱞᱟ ᱠᱩᱲᱤ ᱥᱟᱶ ᱟᱹᱭᱩᱨ ᱠᱤᱱ ᱡᱟᱦᱟᱸᱭ ᱠᱚ ᱡᱩᱫᱤ ᱢᱚᱱ ᱢᱮᱱᱟᱜᱼᱟ, ᱮᱱᱠᱷᱟᱱ ᱱᱚᱰᱮ ᱦᱮᱡ ᱠᱟᱛᱮ ᱵᱚ ᱧᱩᱛᱩᱢ ᱵᱚ ᱚᱞ ᱫᱟᱲᱮᱭᱟᱜᱼᱟ᱾ ᱢᱟᱹᱥᱩᱞ ᱩᱴᱷᱟᱹᱣ ᱠᱚᱲᱟ, ᱢᱟᱹᱥᱩᱞ ᱩᱴᱷᱟᱹᱣ ᱠᱚᱲᱟ, ᱟᱯᱮ ᱟᱯᱮᱭᱟᱜ ᱠᱟᱹᱢᱤ ᱯᱮ ᱮᱛᱚᱦᱚᱵᱟ᱾ ᱫᱟᱜ ᱢᱟ ᱪᱮᱦᱮᱞ ᱪᱮᱯᱮᱞ, ᱮ ᱡᱩᱨᱤ ᱠᱚᱲᱟ᱾ ᱨᱩᱥᱤᱠᱟ ᱠᱚᱲᱟ ᱠᱤᱱ ᱢᱮᱛᱟ ᱠᱤᱱ ᱠᱟᱱᱟ, ᱦᱮᱸ᱾ ᱫᱟᱫᱟ, ᱪᱮᱫ ᱵᱤᱱ ᱟᱹᱲᱤᱥᱮᱱᱟ? ᱦᱳᱭ᱾ ᱪᱮᱫ ᱵᱤᱱ ᱠᱟᱹᱦᱤᱥᱮᱱᱟ? ᱟᱪᱪᱷᱟ᱾ ᱟᱨ ᱪᱮᱫ ᱠᱷᱟᱹᱛᱤᱨ ᱛᱮ ᱥᱤᱸᱜᱟᱹᱲ ᱞᱟᱜᱽᱬᱮ ᱮᱱᱮᱡ ᱟᱠᱷᱲᱟ ᱫᱚ ᱵᱟᱹᱵᱤᱱ ᱥᱮᱴᱮᱨᱚᱜ ᱠᱟᱱᱟ? ᱵᱟᱹᱵᱤᱱ ᱥᱮᱴᱮᱨᱚᱜ ᱠᱟᱱᱟ᱾ ᱟᱫᱚ ᱠᱤᱱ ᱢᱮᱱᱮᱫᱼᱟ, ᱥᱮᱱᱚᱜ ᱢᱟ ᱥᱟᱱᱟ ᱞᱤᱧ ᱜᱮᱭᱟ, ᱦᱳᱭ᱾ ᱧᱮᱯᱮᱞ ᱦᱚᱸ ᱥᱟᱱᱟ ᱞᱤᱧᱟ, ᱥᱟᱱᱟ ᱞᱤᱧᱟ᱾ ᱨᱚᱯᱚᱲ ᱦᱚᱸ ᱥᱟᱱᱟ ᱞᱤᱧᱟ᱾ ᱥᱟᱱᱟ ᱞᱤᱧᱟ᱾ ᱢᱮᱱᱠᱷᱟᱱ ᱥᱤᱨᱚᱢ ᱱᱟᱹᱭ ᱜᱮ ᱵᱟᱹᱭᱨᱤ ᱟᱠᱟᱱᱟ ᱱᱚᱣᱟ ᱟᱵᱚᱣᱟᱜ ᱥᱤᱯᱤᱵᱤᱞ ᱥᱟᱹᱜᱟᱹᱭ ᱨᱮ᱾ ᱥᱟᱹᱜᱟᱹᱭ ᱨᱮ᱾ ᱜᱟᱰᱟ ᱢᱟ ᱵᱟᱱ ᱟᱠᱟᱱᱟ, ᱦᱳᱭ᱾ ᱫᱟᱜ ᱢᱟ ᱪᱮᱦᱮᱞ ᱪᱮᱯᱮᱞ᱾ ᱟᱪᱪᱷᱟ᱾ ᱚᱠᱟ ᱞᱮᱠᱟ ᱨᱮᱞᱤᱧ ᱯᱟᱨᱚᱢᱚᱜᱼᱟ ᱥᱤᱨᱚᱢ ᱱᱟᱹᱭ ᱟᱨ ᱚᱠᱟ ᱞᱮᱠᱟ ᱨᱮᱞᱤᱧ ᱥᱮᱴᱮᱨᱚᱜᱼᱟ ᱥᱤᱸᱜᱟᱹᱲ ᱞᱟᱜᱽᱬᱮ ᱮᱱᱮᱡ ᱟᱠᱷᱲᱟ? ᱟᱪᱪᱷᱟ᱾ ᱟᱫᱚ ᱠᱤᱱ ᱢᱮᱛᱟ ᱠᱤᱱ ᱠᱟᱱᱟ, ᱟᱹᱞᱤᱧ ᱨᱮ ᱡᱩᱫᱤ ᱟᱹᱵᱤᱱᱟᱜ ᱜᱚᱨᱚᱡᱽ ᱫᱩᱞᱟᱹᱲ ᱢᱮᱱᱟᱜ ᱜᱮᱭᱟ, ᱦᱳᱭ᱾ ᱮᱱᱠᱷᱟᱱ ᱟᱹᱞᱤᱧ ᱠᱷᱟᱹᱛᱤᱨ ᱯᱟᱭᱨᱟ ᱯᱟᱨᱚᱢᱚᱜ ᱵᱤᱱ ᱥᱤᱨᱚᱢ ᱱᱟᱹᱭ, ᱮᱱᱛᱮ ᱨᱮᱦᱚᱸ ᱥᱮᱴᱮᱨᱚᱜ ᱵᱤᱱ ᱥᱤᱸᱜᱟᱹᱲ ᱞᱟᱜᱽᱬᱮ ᱮᱱᱮᱡ ᱟᱠᱷᱲᱟ ᱨᱮ᱾ ᱢᱟᱱᱮ, ᱜᱚᱡ ᱠᱷᱟᱱ ᱜᱩᱡᱩᱜ ᱵᱤᱱ ᱟᱹᱞᱤᱧ ᱠᱷᱟᱹᱛᱤᱨ ᱛᱮ᱾ ᱜᱚᱡ ᱫᱚ ᱵᱟᱝ᱾ ᱟᱪᱪᱷᱟ, ᱩᱱᱠᱤᱱ ᱠᱩᱲᱤ ᱡᱮ ᱵᱟᱱ ᱜᱟᱰᱟ ᱫᱟᱜ ᱫᱚᱠᱤᱱ ᱧᱮᱞᱮᱜᱼᱟ ᱥᱮ ᱵᱟᱝᱟ? ᱵᱟᱱ ᱜᱟᱰᱟ ᱫᱟᱜ ᱫᱚᱠᱤᱱ ᱧᱮᱞᱮᱜᱼᱟ ᱥᱮ ᱵᱟᱝ? ᱚᱱᱟ ᱫᱚᱠᱤᱱ ᱧᱮᱞ ᱟᱠᱟᱫ ᱜᱮᱭᱟ, ᱧᱮᱞ᱾ ᱮᱱᱦᱚᱸ ᱩᱱᱠᱤᱱ ᱠᱤᱱ ᱢᱮᱛᱟ ᱠᱤᱱ ᱠᱟᱱᱟ, ᱟᱹᱞᱤᱧ ᱠᱷᱟᱹᱛᱤᱨ ᱯᱟᱭᱨᱟ ᱯᱟᱨᱚᱢᱚᱜ ᱵᱤᱱ᱾ ᱦᱳᱭ, ᱟᱹᱠᱤᱱ ᱠᱷᱟᱹᱛᱤᱨ ᱜᱮ ᱦᱟᱸᱜ ᱠᱤᱱ ᱯᱟᱨᱚᱢ ᱦᱚᱪᱚᱭᱮᱫ ᱠᱤᱱᱟ᱾ ᱦᱚᱸ᱾ ᱟᱪᱪᱷᱟ, ᱠᱩᱲᱤ ᱤᱱᱟᱹᱜ ᱵᱟᱨᱥᱤᱧ ᱜᱟᱱ ᱦᱚᱸ ᱵᱟᱹᱠᱤᱱ ᱛᱟᱦᱮᱸ ᱫᱟᱲᱮᱭᱟᱜ ᱠᱟᱱᱟᱧ ᱵᱩᱡᱷᱟᱹᱣ ᱜᱚᱫ ᱠᱮᱫᱟ᱾ ᱱᱚᱝᱠᱟᱱ ᱠᱚᱫᱚ ᱛᱟᱢ ᱢᱮᱨᱮᱴᱤ ᱠᱚᱲᱟ ᱫᱚ ᱵᱟᱠᱚ ᱡᱟᱶᱟᱭ ᱫᱟᱲᱮᱭᱟᱭᱟ᱾ ᱦᱮᱸ? ᱵᱟᱠᱚ ᱡᱟᱶᱟᱭ ᱠᱮᱭᱟ᱾ ᱟᱪᱪᱷᱟ᱾ ᱤᱧᱤᱧ ᱢᱮᱱᱮᱫ, ᱱᱤᱛᱚᱜ ᱫᱚ ᱱᱟᱜ ᱤᱧ ᱢᱮᱛᱟᱭ, "ᱢᱟ ᱫᱩᱞᱟᱹᱲ ᱟᱛᱨᱟ ᱦᱤᱡᱩᱜ ᱢᱮ, ᱱᱚᱝᱠᱟ ᱛᱤᱧ ᱦᱟᱞᱚᱭᱟ, ᱫᱚᱱ ᱜᱚᱫ ᱠᱟᱜ ᱢᱮ, ᱱᱟᱜ ᱤᱧ ᱦᱚᱵᱚᱨ ᱜᱚᱫ ᱢᱮᱭᱟ᱾" ᱟᱨ ᱠᱩᱲᱤ ᱜᱮ ᱵᱟᱱ ᱜᱟᱰᱟ ᱫᱟᱜ ᱮ ᱯᱟᱨᱚᱢ ᱠᱮᱭᱟ, ᱟᱛᱨᱟ ᱪᱟᱞᱟᱣ ᱟᱠᱟᱱ ᱠᱷᱟᱱ ᱥᱟᱭᱟ ᱨᱮ ᱫᱟᱜ ᱵᱷᱩᱨᱟᱹᱜᱚᱜᱼᱟ᱾ ᱵᱟᱭ ᱰᱚᱭᱞᱟᱝ ᱜᱚᱫ ᱠᱟᱭ, ᱛᱟᱭ ᱢᱮᱛᱟᱭ, "ᱵᱟᱭ, ᱵᱟᱭ, ᱢᱟ ᱥᱟᱜᱟᱫ᱾" ᱦᱳᱭ, ᱟᱫᱚ ᱩᱱᱠᱤᱱ ᱦᱮᱲᱮᱢ ᱫᱩᱞᱟᱹᱲ ᱠᱟᱛᱷᱟ ᱠᱟᱛᱮ ᱥᱟᱜᱟᱫ ᱠᱩᱲᱤ ᱵᱟᱹᱜᱤᱭᱟᱢ ᱠᱷᱟᱱ ᱟᱧᱪᱟᱨ ᱨᱮᱦᱚᱸ ᱜᱚᱨᱚ᱾ ᱦᱮᱲᱮᱢ ᱫᱩᱞᱟᱹᱲ ᱠᱟᱛᱷᱟ ᱠᱟᱛᱮ ᱥᱟᱜᱟᱫ ᱠᱩᱲᱤ ᱵᱟᱹᱜᱤᱭᱟᱢ ᱠᱷᱟᱱ ᱟᱧᱪᱟᱨ ᱨᱮᱦᱚᱸ ᱜᱚᱨᱚ᱾ ᱦᱮᱸ᱾ ᱥᱟᱜᱟᱫ ᱠᱩᱲᱤᱭᱟᱜ ᱫᱩᱞᱟᱹᱲ ᱮᱢ ᱩᱭᱦᱟᱹᱨ ᱟᱠᱟᱫ ᱠᱷᱟᱱ ᱛᱤᱱᱤ ᱛᱤᱱᱤ ᱢᱮᱫ ᱠᱷᱚᱱ ᱢᱮᱫ ᱫᱟᱜ ᱦᱚᱸ ᱛᱟᱢ ᱡᱚᱨᱚ᱾ ᱥᱟᱹᱨᱤ ᱠᱟᱛᱷᱟ ᱜᱮ᱾ ᱚᱱᱮᱧ ᱢᱮᱱᱮᱫ, ᱥᱟᱜᱟᱫ ᱠᱩᱲᱤ ᱫᱚᱭ ᱦᱟᱢᱟᱞ ᱨᱮᱦᱚᱸ, ᱥᱟᱜᱟᱫ ᱠᱩᱲᱤ ᱫᱚ ᱦᱟᱢᱟᱞ ᱨᱮᱦᱚᱸ ᱵᱟᱢ ᱞᱟᱜᱟᱜᱼᱟ ᱦᱮᱵᱮ᱾ ᱟᱫᱚ? ᱟᱨ ᱥᱟᱜᱟᱫ ᱠᱩᱲᱤ ᱥᱟᱶ ᱯᱟᱹᱯᱟᱹᱲ ᱩᱡᱩᱜ ᱢᱮᱱᱛᱮ ᱵᱟᱢ ᱞᱟᱜᱟᱜᱼᱟ ᱫᱮᱵᱮ ᱥᱟᱜᱟᱫ ᱫᱮᱵᱮ᱾ ᱩᱞ ᱟᱢᱲᱟ ᱪᱮ ᱥᱤᱵᱤᱞ ᱵᱩᱡᱷᱟᱹᱜᱼᱟ ᱵᱩᱞᱩᱝ ᱢᱟᱹᱨᱤᱪ ᱵᱟᱭ ᱛᱟᱦᱮᱱ ᱠᱷᱟᱱ᱾ ᱟᱪᱪᱷᱟ᱾ ᱩᱞ ᱟᱢᱲᱟ ᱪᱮ ᱥᱤᱵᱤᱞ ᱵᱩᱡᱷᱟᱹᱜᱼᱟ ᱵᱩᱞᱩᱝ ᱢᱟᱹᱨᱤᱪ ᱵᱟᱭ ᱛᱟᱦᱮᱱ ᱠᱷᱟᱱ᱾ ᱦᱮᱸ? ᱟᱨ ᱢᱤᱞᱤᱴᱟᱨᱤ ᱠᱚᱲᱟ ᱨᱮ ᱪᱮᱫᱟᱜ ᱡᱟᱶᱟᱭᱚᱜ ᱥᱟᱱᱟᱢᱟ ᱥᱟᱹᱭ ᱦᱚᱸ ᱵᱟᱠᱚ ᱛᱟᱦᱮᱱ ᱠᱷᱟᱱ᱾ ᱟᱫᱚ ᱩᱱᱠᱤᱱ ᱦᱚᱸ ᱚᱱᱠᱟ ᱜᱮ᱾ ᱦᱳᱭ᱾ ᱡᱚᱠᱷᱚᱱ ᱦᱟᱸᱜ ᱠᱤᱱ ᱢᱮᱛᱟ ᱠᱤᱱ ᱠᱟᱱᱟ, "ᱟᱹᱞᱤᱧ ᱠᱷᱟᱹᱛᱤᱨ ᱛᱮ ᱯᱟᱭᱨᱟ ᱯᱟᱨᱚᱢᱚᱜ ᱵᱤᱱ ᱥᱤᱨᱚᱢ ᱱᱟᱹᱭ, ᱦᱚᱸ᱾ ᱮᱱᱛᱮ ᱨᱮᱦᱚᱸ ᱥᱮᱴᱮᱨᱚᱜ ᱵᱤᱱ ᱥᱤᱸᱜᱟᱹ ᱞᱟᱜᱽᱬᱮ ᱮᱱᱮᱡ᱾" ᱟᱪᱪᱷᱟ᱾ ᱟᱫᱚ ᱴᱷᱤᱠ ᱚᱱᱠᱟ ᱜᱮ ᱟᱨ ᱠᱤᱱ ᱢᱮᱛᱟ ᱠᱤᱱ ᱠᱟᱱᱟ, "ᱫᱷᱤᱱᱟᱹᱝ ᱥᱤᱸᱜᱟᱹ ᱞᱟᱜᱽᱬᱮ ᱮᱱᱮᱡ ᱟᱠᱷᱲᱟ ᱨᱮ ᱟᱹᱞᱤᱧ ᱫᱚ ᱱᱟᱦᱟᱜ ᱟᱹᱵᱤᱱ ᱛᱟᱺᱜᱤ ᱨᱮᱜᱮ ᱞᱤᱧ ᱛᱟᱦᱮᱸ ᱠᱚᱜᱼᱟ᱾" ᱛᱟᱺᱜᱤ ᱠᱟᱹᱞᱤᱧ ᱵᱤᱱ᱾ ᱟᱫᱚ ᱴᱷᱤᱠ ᱚᱱᱠᱟ ᱜᱮ ᱩᱱᱠᱤᱱ ᱡᱩᱨᱤ ᱠᱩᱲᱤᱭᱟᱜ ᱱᱮᱣᱛᱟ ᱧᱟᱢ ᱠᱟᱛᱮ ᱟᱫᱚ ᱨᱩᱥᱤᱠᱟ ᱠᱚᱲᱟ ᱦᱚᱸ ᱦᱚᱨ ᱯᱟᱱᱛᱮ ᱠᱤᱱ ᱪᱷᱩᱴᱟᱹᱣ ᱮᱱᱟ᱾ ᱚᱠᱟ ᱞᱮᱠᱟ ᱞᱟᱝ ᱯᱟᱨᱚᱢᱚᱜᱼᱟ ᱥᱤᱨᱚᱢ ᱱᱟᱹᱭ ᱟᱨ ᱚᱠᱟ ᱞᱮᱠᱟ ᱞᱟᱝ ᱥᱮᱴᱮᱨᱚᱜᱼᱟ? ᱟᱪᱪᱷᱟ, ᱡᱟᱣ ᱢᱟ ᱠᱤᱱ ᱪᱟᱞᱟᱣ ᱟᱠᱟᱱ ᱜᱮ, ᱟᱫᱚ ᱪᱮᱫ ᱠᱤᱱ ᱯᱟᱱᱛᱮᱭᱟ ᱟᱫᱚ? ᱟᱫᱚ ᱚᱱᱟ ᱜᱟᱰᱟ ᱢᱟ ᱵᱟᱱ ᱟᱠᱟᱱ ᱫᱚ᱾ ᱮᱱᱠᱷᱟᱱ ᱢᱟ ᱠᱤᱱ ᱢᱩᱥᱠᱤᱞ ᱟᱠᱟᱱᱟ᱾ ᱮᱱᱠᱷᱟᱱ ᱠᱤᱱ ᱢᱩᱥᱠᱤᱞ ᱟᱠᱟᱱᱟ᱾ ᱮᱱᱠᱷᱟᱱ ᱫᱚᱦᱲᱟ ᱠᱤᱱ ᱪᱮᱥᱴᱟᱭᱟ, ᱚᱠᱟᱨᱮ ᱯᱳᱞ ᱞᱟᱝ ᱵᱮᱱᱟᱣ ᱦᱚᱪᱚᱭᱟ ᱱᱚᱵᱤᱱ ᱯᱚᱴᱱᱟᱭᱮᱠ᱾ ᱚᱱᱟ ᱫᱚ ᱵᱟᱝ᱾ ᱞᱩᱴᱤ ᱠᱚ ᱯᱟᱞᱮ ᱠᱤᱱ ᱜᱮᱨ ᱵᱟᱲᱟᱭᱟ, ᱚᱠᱟᱨᱮ ᱜᱟᱱᱚᱜᱼᱟ? ᱟᱫᱚ ᱠᱤᱱ ᱨᱤᱠᱟᱹᱭᱟ ᱡᱮ ᱚᱠᱟᱨᱮ ᱞᱟᱝ ᱯᱟᱨᱚᱢᱚᱜᱼᱟ ᱢᱮᱱᱛᱮ᱾ ᱦᱳᱭ᱾ ᱟᱫᱚ ᱩᱱᱠᱤᱱ ᱡᱚᱠᱷᱚᱱ ᱦᱚᱨ ᱯᱟᱱᱛᱮ ᱨᱮᱠᱤᱱ ᱪᱷᱩᱴᱟᱹᱣ ᱟᱠᱟᱱᱟ, ᱦᱳᱭ᱾ ᱦᱚᱨ ᱫᱚ ᱯᱟᱱᱛᱮ ᱯᱟᱱᱛᱮ ᱛᱮᱠᱤᱱ ᱯᱟᱱᱛᱮ ᱧᱟᱢ ᱠᱮᱜᱼᱟ᱾ ᱟᱪᱪᱷᱟ᱾ ᱟᱠᱚᱣᱟᱜ ᱥᱟᱹᱜᱟᱹᱭ ᱡᱟᱦᱟᱸ ᱞᱮᱠᱟ ᱛᱚᱯᱚᱞ ᱟᱠᱟᱱᱟ, ᱦᱳᱭ᱾ ᱚᱱᱠᱟ ᱜᱮ ᱦᱟᱱᱟ ᱰᱷᱤᱯ ᱠᱷᱚᱱ ᱱᱚᱣᱟ ᱰᱷᱤᱯ, ᱥᱟᱝ ᱱᱟᱹᱲᱤ ᱵᱟᱸᱫᱚ ᱱᱟᱹᱲᱤ ᱛᱚᱯᱚᱞ ᱛᱟᱦᱮᱸ ᱠᱟᱱᱟ᱾ ᱟᱨ ᱚᱱᱟ ᱛᱚᱯᱚᱞ ᱱᱟᱹᱲᱤ ᱛᱮᱜᱮ ᱨᱩᱥᱤᱠᱟ ᱠᱚᱲᱟ ᱴᱩᱢᱟᱹᱝ ᱠᱟᱛᱮ ᱠᱤᱱ ᱯᱟᱨᱚᱢ ᱪᱟᱞᱟᱣ ᱮᱱᱟ, ᱥᱤᱸᱜᱟᱹ ᱞᱟᱜᱽᱬᱮ ᱮᱱᱮᱡ ᱟᱠᱷᱲᱟ᱾ ᱟᱪᱪᱷᱟ, ᱟᱪᱪᱷᱟ᱾ ᱟᱪᱪᱷᱟ, ᱩᱱᱠᱤᱱ ᱛᱟᱭᱱᱚᱢ, ᱩᱱᱠᱤᱱ ᱠᱚᱲᱟ ᱥᱟᱞᱟᱜ ᱢᱟᱲᱟᱝ ᱵᱟᱢ ᱪᱤᱱᱦᱟᱹᱯᱟ ᱜᱚᱢᱠᱮ, ᱩᱱᱠᱤᱱ ᱠᱚᱲᱟ? ᱪᱮᱫ ᱞᱮᱠᱟ? ᱩᱱᱠᱤᱱ ᱠᱚᱲᱟ ᱥᱟᱞᱟᱜ ᱢᱟᱲᱟᱝ ᱵᱟᱢ ᱪᱤᱱᱦᱟᱹᱯᱟ? ᱵᱟᱝᱟ᱾ ᱵᱟᱝᱠᱷᱟᱱ ᱢᱮᱛᱟ ᱠᱤᱱᱟ ᱦᱟᱱᱟ ᱛᱮᱛᱲᱟ ᱜᱷᱟᱴ ᱨᱮᱠᱚ ᱯᱳᱞ ᱟᱠᱟᱫ ᱵᱟᱹᱵᱩ᱾ ᱵᱟᱝᱟ, ᱩᱱ ᱡᱚᱦᱚᱜ ᱫᱚ ᱦᱟᱸᱜ ᱵᱟᱭ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱡᱚᱠᱷᱚᱱ ᱦᱟᱸᱜ ᱩᱱᱠᱤᱱ ᱫᱚ ᱚᱱᱟ ᱛᱚᱯᱚᱞ ᱱᱟᱹᱲᱤ ᱛᱮᱜᱮ ᱴᱩᱰᱟᱹᱝ ᱠᱟᱛᱮ ᱠᱤᱱ ᱯᱟᱨᱚᱢ ᱪᱟᱞᱟᱣ ᱮᱱᱟ, ᱦᱳᱭ᱾ ᱥᱤᱸᱜᱟᱹᱲ ᱞᱟᱜᱽᱬᱮ ᱮᱱᱮᱡ ᱟᱠᱷᱲᱟ᱾ ᱟᱪᱪᱷᱟ᱾ ᱟᱨ ᱫᱤᱱ ᱜᱮ ᱛᱟᱭᱱᱚᱢ ᱚᱱᱟ ᱛᱚᱯᱚᱞ ᱱᱟᱹᱲᱤ ᱛᱮ ᱴᱩᱰᱟᱹᱝ ᱠᱟᱛᱮ ᱠᱤᱱ ᱯᱟᱨᱚᱢ ᱪᱟᱞᱟᱜᱼᱟ, ᱟᱪᱪᱷᱟ, ᱥᱤᱸᱜᱟᱹᱲ ᱞᱟᱜᱽᱬᱮ ᱮᱱᱮᱡ ᱟᱠᱷᱲᱟ᱾ ᱛᱩᱢᱫᱟᱜ ᱴᱟᱢᱟᱠ ᱢᱟ ᱩᱱᱠᱤᱱ ᱢᱟ᱾ ᱛᱩᱢᱫᱟᱜ ᱴᱟᱢᱟᱠ ᱠᱚᱠᱤᱱ ᱤᱫᱤ ᱛᱚᱨᱟᱭᱮᱫ ᱜᱮᱭᱟ᱾ ᱵᱟᱹᱠᱤᱱ ᱟᱹᱲᱡᱷᱟᱹᱣ ᱠᱟᱱᱟ᱾ ᱵᱟᱹᱠᱤᱱ ᱟᱹᱲᱡᱷᱟᱹᱣ ᱠᱟᱱᱟ᱾ ᱚᱱᱟᱛᱮ ᱮᱱᱟᱱᱤᱧ ᱢᱮᱱᱟ, ᱫᱩᱞᱟᱹᱲ ᱠᱷᱟᱹᱛᱤᱨ ᱛᱮ ᱵᱟᱭ ᱟᱹᱲᱡᱷᱟᱹᱣᱟᱭᱟ ᱠᱚᱲᱟ᱾ ᱫᱩᱞᱟᱹᱲ ᱠᱷᱟᱹᱛᱤᱨ ᱵᱟᱢ ᱟᱹᱲᱡᱷᱟᱹᱣᱟ ᱛᱟᱞᱟᱝ ᱞᱟᱹᱭᱮᱫ ᱠᱟᱱᱟ᱾ ᱛᱩᱢᱫᱟᱜ ᱴᱟᱢᱟᱠ ᱢᱮᱥᱟ ᱡᱚᱠᱷᱚᱱ, ᱦᱮᱸ? ᱫᱤᱱ ᱜᱮ ᱥᱤᱸᱜᱟᱹᱲ ᱞᱟᱜᱽᱬᱮ ᱮᱱᱮᱡ ᱟᱠᱷᱲᱟ ᱚᱱᱟ ᱛᱚᱯᱚᱞ ᱱᱟᱹᱲᱤ ᱛᱮᱜᱮ ᱴᱩᱰᱟᱹᱝ ᱠᱟᱛᱮ ᱠᱤᱱ ᱯᱟᱨᱚᱢ ᱪᱟᱞᱟᱜ ᱠᱟᱱᱟ᱾ ᱦᱳᱭ᱾ ᱟᱫᱚ ᱫᱤᱱ ᱜᱮ ᱟᱨ ᱵᱮᱥᱨᱟ ᱠᱩᱲᱤ ᱠᱤᱱ ᱮᱱᱮᱡ ᱮᱫ ᱠᱚ ᱠᱷᱟᱱ ᱵᱮᱥᱨᱟ ᱠᱚᱲᱟ ᱦᱚᱸᱠᱚ ᱟᱹᱵᱤ ᱵᱷᱟᱹᱵᱤᱭᱮᱜᱼᱟ᱾ ᱦᱳᱭ᱾ ᱥᱤᱨᱚᱢ ᱱᱟᱹᱭ ᱢᱟ ᱱᱩᱱᱟᱹᱜ ᱡᱳᱨ ᱵᱟᱱ ᱟᱠᱟᱱᱟ, ᱟᱪᱪᱷᱟ᱾ ᱢᱮᱱᱠᱷᱟᱱ ᱱᱩᱠᱤᱱ ᱨᱩᱥᱤᱠᱟ ᱠᱚᱲᱟ ᱫᱚ ᱚᱠᱟ ᱥᱮᱫ ᱛᱮᱠᱤᱱ ᱯᱟᱨᱚᱢ ᱦᱤᱡᱩᱜ ᱠᱟᱱᱟ? ᱟᱠᱚ ᱪᱮᱫ ᱠᱚ ᱢᱮᱱᱮᱜᱼᱟ, ᱱᱩᱠᱤᱱ ᱢᱟ ᱞᱩᱜᱽᱲᱤ ᱢᱟ ᱵᱟᱹᱠᱤᱱ ᱞᱚᱦᱚᱫᱮᱜᱼᱟ᱾ ᱪᱮᱫ ᱠᱚ ᱢᱮᱱᱟ, ᱦᱟᱱᱟ ᱰᱷᱤᱯ ᱨᱮ ᱡᱟ ᱯᱟᱪᱮ ᱠᱤᱱ ᱮᱠᱥᱪᱮᱧᱡᱽ ᱮᱜᱼᱟ᱾ ᱞᱩᱜᱽᱲᱤ ᱫᱚ ᱦᱟᱱᱛᱮᱱᱟᱜ ᱫᱚ ᱦᱟᱱᱛᱮᱱᱟᱜ ᱟᱨ ᱱᱚᱛᱮᱱᱟᱜ ᱫᱚ ᱱᱚᱛᱮᱱᱟᱜ᱾ ᱞᱩᱜᱽᱲᱤ ᱵᱟᱹᱠᱤᱱ ᱞᱚᱦᱚᱫᱚᱜ ᱠᱟᱱ ᱠᱷᱟᱱ ᱡᱚᱛᱚ ᱠᱚᱲᱟ ᱜᱮᱢ ᱪᱤᱱᱛᱟᱹᱭᱟ, ᱱᱩᱠᱤᱱ ᱡᱮ ᱚᱠᱟ ᱥᱮᱫ ᱛᱮᱠᱤᱱ ᱯᱟᱨᱚᱢᱚᱜ ᱠᱟᱱᱟ᱾ ᱦᱳᱭ, ᱩᱱᱠᱩ ᱦᱚᱸ ᱚᱱᱠᱟ ᱜᱮᱠᱚ ᱟᱞᱮ ᱠᱚ ᱢᱮᱱᱟ, ᱡᱚᱱᱢᱚ ᱰᱨᱮᱥ ᱠᱟᱛᱮ ᱜᱮ ᱡᱟ ᱠᱤᱱ ᱯᱟᱨᱚᱢᱚᱜ ᱠᱟᱱᱟ᱾ ᱟᱫᱚ ᱩᱱᱠᱩ ᱦᱚᱸᱠᱚ ᱢᱮᱱᱮᱜᱼᱟ, ᱦᱮᱸ? ᱥᱤᱨᱚᱢ ᱱᱟᱹᱭ ᱢᱟ ᱱᱩᱱᱟᱹᱜ ᱡᱳᱨ ᱵᱟᱱ ᱟᱠᱟᱱᱟ, ᱦᱳᱭ᱾ ᱢᱮᱱᱠᱷᱟᱱ ᱨᱩᱥᱤᱠᱟ ᱠᱚᱲᱟ ᱚᱠᱟ ᱥᱮᱫ ᱛᱮᱠᱤᱱ ᱯᱟᱨᱚᱢ ᱦᱤᱡᱩᱜ ᱠᱟᱱᱟ? ᱟᱫᱚ ᱴᱷᱤᱠ ᱚᱱᱠᱟ ᱜᱮ ᱩᱱᱠᱩ ᱦᱚᱸ ᱛᱟᱭᱱᱚᱢ ᱩᱱᱠᱤᱱ ᱪᱟᱹᱨᱤᱛ ᱨᱮᱠᱚ ᱛᱟᱦᱮᱸᱭᱮᱱᱟ᱾ ᱦᱮᱸ᱾ ᱟᱨ ᱪᱟᱹᱨᱤᱛ ᱪᱟᱹᱨᱤᱛ ᱛᱮᱠᱚ ᱪᱟᱹᱨᱤᱛ ᱧᱟᱢ ᱠᱮᱫ ᱠᱤᱱᱟ᱾ ᱡᱚᱠᱷᱚᱱ ᱠᱚ ᱪᱟᱹᱨᱤᱛ ᱧᱟᱢ ᱟᱠᱟᱫ ᱠᱤᱱᱟ, ᱵᱟᱝ ᱱᱩᱠᱤᱱ ᱫᱚ ᱱᱚᱣᱟ ᱛᱚᱯᱚᱞ ᱱᱟᱹᱲᱤ ᱛᱮᱜᱮ ᱴᱩᱰᱟᱹᱝ ᱠᱟᱛᱮ ᱠᱤᱱ ᱯᱟᱨᱚᱢ ᱦᱤᱡᱩᱜ ᱠᱟᱱᱟ᱾ ᱦᱳᱭ᱾ ᱟᱫᱚ ᱵᱮᱥᱨᱟ ᱠᱚᱲᱟ ᱨᱟᱹᱜᱤ ᱟᱹᱲᱤᱥ ᱵᱟᱝ ᱠᱚ ᱥᱟᱢᱵᱲᱟᱣ ᱞᱮᱜᱼᱟ᱾ ᱦᱮᱸ᱾ ᱚᱱᱟ ᱛᱚᱯᱚᱞ ᱱᱟᱹᱲᱤ ᱠᱚ ᱜᱮᱫ ᱠᱷᱟᱹᱱᱤᱡ ᱠᱮᱫᱟ᱾ ᱟᱪᱪᱷᱟ᱾ ᱟᱛᱨᱟ ᱠᱚ ᱥᱟᱨᱮᱡ ᱠᱮᱫᱟ, ᱡᱮᱢᱚᱱ ᱨᱩᱥᱤᱠᱟ ᱠᱚᱲᱟ ᱛᱟᱞᱟ ᱱᱟᱹᱭ ᱠᱤᱱ ᱥᱮᱴᱮᱨᱚᱜ ᱨᱮᱜᱮ ᱛᱚᱯᱚᱞ ᱱᱟᱹᱲᱤ ᱫᱚ ᱛᱚᱯᱟᱜᱚᱜ ᱢᱟ᱾ ᱦᱳᱭ᱾ ᱟᱨ ᱨᱩᱥᱤᱠᱟ ᱠᱚᱲᱟ ᱫᱚ ᱥᱤᱨᱚᱢ ᱱᱟᱹᱭ ᱠᱤᱱ ᱵᱚᱦᱟᱜ ᱢᱟ᱾ ᱟᱪᱪᱷᱟ᱾ ᱟᱫᱚ ᱡᱟᱣ ᱫᱤᱱ ᱞᱮᱠᱟᱜᱮ ᱡᱚᱠᱷᱚᱱ ᱨᱩᱥᱤᱠᱟ ᱠᱚᱲᱟ ᱛᱚᱯᱚᱞ ᱱᱟᱹᱲᱤ ᱛᱮ ᱴᱩᱰᱟᱹᱝ ᱠᱟᱛᱮ ᱠᱤᱱ ᱯᱟᱨᱚᱢ ᱦᱤᱡᱩᱜ ᱠᱟᱱ ᱵᱮᱲᱟ, ᱦᱮᱸ, ᱛᱟᱞᱟ ᱱᱟᱹᱭ ᱠᱤᱱ ᱥᱮᱴᱮᱨ ᱟᱠᱟᱱ ᱨᱮᱜᱮ ᱛᱚᱯᱚᱞ ᱱᱟᱹᱲᱤ ᱛᱚᱯᱟᱜ ᱮᱱᱟ ᱟᱨ ᱨᱩᱥᱤᱠᱟ ᱠᱚᱲᱟ ᱫᱚ ᱥᱤᱨᱚᱢ ᱱᱟᱹᱭ ᱨᱮᱠᱤᱱ ᱧᱩᱨ ᱮᱱᱟ᱾ ᱩᱱᱠᱤᱱ ᱨᱩᱥᱤᱠᱟ ᱠᱚᱲᱟ ᱫᱚ ᱛᱟᱭᱱᱚᱢ ᱟᱹᱛᱩ ᱟᱹᱛᱩ ᱛᱮᱠᱤᱱ ᱪᱟᱞᱟᱣ ᱮᱱᱟ᱾ ᱟᱨ ᱛᱩᱢᱫᱟᱜ ᱴᱟᱢᱟᱠ ᱫᱚ ᱜᱟᱰᱟ ᱜᱟᱰᱟ ᱛᱮ ᱪᱟᱞᱟᱣ ᱮᱱᱟ᱾ ᱵᱟᱝᱟ, ᱩᱱᱠᱤᱱ ᱚᱲᱟᱜ ᱠᱤᱱ ᱟᱹᱛᱩ ᱤᱫᱤᱭᱮᱱᱟ᱾ ᱟᱹᱛᱩ ᱤᱫᱤᱭᱮᱱᱟ᱾ ᱦᱳᱭ᱾ ᱤᱧᱤᱧ ᱢᱮᱱᱮᱫ ᱯᱟᱪᱮ ᱩᱱᱠᱤᱱ ᱫᱚ ᱟᱹᱛᱩ ᱟᱹᱛᱩ ᱛᱮᱠᱤᱱ ᱪᱟᱞᱟᱣ ᱮᱱᱟ ᱟᱨ ᱛᱩᱢᱫᱟᱜ ᱴᱟᱢᱟᱠ ᱫᱚ ᱜᱟᱰᱟ ᱜᱟᱰᱟ ᱛᱮ᱾ ᱵᱟᱝᱟ, ᱩᱱᱠᱤᱱ ᱫᱚᱠᱤᱱ ᱵᱚᱦᱟᱣ ᱮᱱᱟ᱾ ᱦᱮᱸ᱾ ᱵᱚᱦᱟᱣ ᱮᱱᱟ ᱠᱤᱱ᱾ ᱟᱫᱚ ᱡᱚᱠᱷᱚᱱ ᱠᱤᱱ ᱵᱚᱦᱟᱣ ᱮᱱᱟ, ᱞᱟᱛᱟᱨ ᱨᱮ ᱵᱮᱥᱨᱟ ᱠᱚ ᱜᱷᱟᱹᱴᱤ ᱠᱚ ᱚᱲᱟᱣ ᱞᱮᱜᱼᱟ᱾ ᱦᱳᱭ᱾ ᱟᱨ ᱚᱱᱟ ᱵᱮᱥᱨᱟ ᱜᱷᱟᱹᱴᱤ ᱨᱮᱜᱮ ᱨᱩᱥᱤᱠᱟ ᱠᱚᱲᱟ ᱫᱚᱠᱤᱱ ᱯᱟᱲᱟᱣ ᱟᱠᱟᱱᱟ᱾ ᱟᱪᱪᱷᱟ, ᱚᱱᱟ ᱜᱷᱟᱹᱴᱤ ᱫᱚ ᱪᱮᱫ ᱞᱟᱹᱜᱤᱫ? ᱟᱹᱠᱤᱱ ᱵᱟᱧᱪᱟᱣ ᱞᱟᱹᱜᱤᱫ ᱠᱚ ᱵᱮᱱᱟᱣ ᱞᱮᱫᱼᱟ ᱥᱮ ᱪᱮᱫ? ᱵᱟᱝᱟ, ᱚᱱᱟ ᱫᱚ ᱱᱟᱦᱟᱜ ᱦᱟᱹᱠᱩ ᱠᱟᱴᱠᱚᱢ ᱞᱟᱹᱜᱤᱫ᱾ ᱦᱟᱹᱠᱩ ᱠᱟᱴᱠᱚᱢ ᱞᱟᱹᱜᱤᱫ᱾ ᱮᱱᱠᱷᱟᱱ ᱵᱮᱥᱨᱟ ᱜᱷᱟᱹᱴᱤ ᱨᱮ ᱴᱩᱰᱩ ᱠᱚᱲᱟ ᱠᱤᱱ ᱯᱟᱲᱟᱣ ᱮᱱᱟ᱾ ᱯᱟᱲᱟᱣ ᱮᱱᱟ ᱠᱤᱱ᱾ ᱟᱪᱪᱷᱟ, ᱚᱱᱟ ᱜᱷᱟᱹᱴᱤ ᱨᱮᱫᱚ ᱡᱮᱢᱚᱱ ᱴᱚᱨᱚᱰᱟᱝ ᱡᱟᱹᱡᱤ ᱛᱮᱜᱮ ᱥᱮ? ᱦᱮᱸ᱾ ᱚᱱᱟ ᱢᱟᱧ ᱴᱷᱤᱠᱟᱹᱭᱟ, ᱴᱚᱨᱚᱰᱟᱝ ᱡᱟᱹᱡᱤ ᱜᱮᱠᱚ ᱚᱰᱟᱣᱟ᱾ ᱡᱟᱹᱡᱤ ᱜᱮᱠᱚ ᱚᱰᱟᱣᱟ᱾ ᱚᱱᱟ ᱜᱮ ᱱᱟᱦᱟᱜ᱾ ᱟᱪᱪᱷᱟ, ᱩᱱᱠᱤᱱ ᱠᱚᱲᱟ ᱡᱮᱛᱮ ᱠᱤᱱ ᱯᱟᱲᱟᱣ ᱮᱱᱟ, ᱩᱱᱠᱤᱱ ᱠᱚᱲᱟ ᱥᱩᱢᱩᱝ ᱜᱮᱠᱤᱱ ᱯᱟᱲᱟᱣ ᱮᱱᱟ ᱪᱮ ᱦᱟᱹᱠᱩ ᱠᱟᱴᱠᱚᱢ ᱠᱚᱦᱚᱸ ᱠᱚ ᱯᱟᱲᱟᱣ ᱮᱱᱟ? ᱦᱮᱸ, ᱚᱱᱟ ᱫᱚ ᱜᱟᱰᱟ ᱠᱷᱟᱱ ᱫᱚ ᱡᱚᱛᱚ ᱜᱮᱠᱚ ᱯᱟᱲᱟᱣᱟ, ᱦᱟᱹᱠᱩ ᱦᱚᱸ ᱠᱟᱴᱠᱚᱢ ᱦᱚᱸ᱾ ᱚᱱᱟ ᱜᱷᱟᱹᱴᱤ ᱨᱮ ᱡᱚᱛᱚ ᱜᱮᱢ ᱯᱟᱲᱟᱣᱟ᱾ ᱡᱚᱛᱚ ᱜᱮ᱾ ᱟᱪᱪᱷᱟ, ᱥᱮᱫᱟᱭ ᱢᱟ ᱱᱚᱝᱠᱟ ᱥᱩᱴ ᱠᱚ ᱫᱚᱨᱭᱟ ᱯᱮᱱᱴ ᱠᱚ ᱢᱟ ᱵᱟᱝ ᱛᱟᱦᱮᱸ ᱠᱟᱱᱟ᱾ ᱵᱟᱭ ᱛᱟᱦᱮᱸ, ᱵᱟᱭ ᱛᱟᱦᱮᱸ᱾ ᱠᱷᱟᱹᱞᱤ ᱞᱩᱸᱜᱤ ᱵᱟᱠᱷᱟᱱ ᱫᱷᱩᱛᱤ ᱠᱚᱜᱮ ᱛᱟᱦᱮᱸ ᱠᱟᱱᱟ᱾ ᱛᱟᱦᱮᱸ ᱠᱟᱱᱟ᱾ ᱮᱱᱠᱷᱟᱱ ᱡᱩᱫᱤ ᱜᱷᱟᱹᱴᱤ ᱨᱮ ᱠᱟᱴᱠᱚᱢ ᱠᱚᱠᱚ ᱯᱟᱲᱟᱣ ᱟᱠᱟᱱ ᱠᱷᱟᱱ ᱠᱚᱢ ᱪᱮ ᱟᱹᱠᱤᱱ ᱦᱚᱸᱠᱤᱱ ᱯᱟᱲᱟᱣ ᱦᱚᱪᱚ ᱟᱠᱟᱱᱟ᱾ ᱤᱧᱤᱧ ᱢᱮᱱᱮᱫ ᱠᱟᱱᱟ, ᱩᱥᱩᱞ ᱩᱥᱩᱞ ᱡᱟᱭᱜᱟ ᱢᱩ ᱠᱚᱫᱚ ᱠᱚ ᱜᱮᱨ ᱠᱷᱮᱫ ᱦᱚᱪᱚ ᱟᱠᱟᱫ ᱠᱤᱱᱟ᱾ ᱦᱚᱸ, ᱚᱱᱠᱟ ᱢᱤᱫ ᱴᱷᱮᱱᱮᱢ ᱯᱟᱲᱟᱣ ᱠᱚᱜ ᱠᱷᱟᱱ ᱫᱚ ᱚᱱᱠᱟ ᱦᱩᱭᱩᱜ ᱜᱮᱭᱟ᱾ ᱦᱮᱸ᱾ ᱟᱫᱚ ᱡᱚᱠᱷᱚᱱ ᱩᱱᱠᱤᱱ ᱦᱚᱸ ᱜᱚᱴᱟ ᱧᱤᱫᱟᱹ ᱞᱤᱴᱤᱯ ᱞᱤᱴᱤᱯ ᱚᱱᱟ ᱜᱷᱟᱹᱴᱤ ᱨᱮᱜᱮ ᱠᱤᱱ ᱛᱟᱦᱮᱸ ᱟᱸᱜᱟ ᱟᱠᱟᱱᱟ᱾ ᱦᱳᱭ᱾ ᱵᱮᱥᱨᱟ ᱠᱚ ᱦᱟᱹᱠᱩ ᱠᱚᱴᱟ ᱠᱚ ᱦᱮᱡ ᱮᱱ ᱵᱮᱲᱟ ᱠᱚ ᱧᱮᱞᱮᱫ ᱠᱤᱱᱟ᱾ ᱦᱮᱸ᱾ ᱡᱟᱦᱟᱸᱭ ᱨᱩᱥᱤᱠᱟ ᱠᱚᱲᱟ ᱫᱤᱱ ᱜᱮ ᱟᱠᱚᱨᱮᱱ ᱢᱤᱥᱨᱟ ᱠᱤᱱ ᱮᱱᱮᱡ ᱠᱚ ᱛᱟᱦᱮᱱ, ᱟᱪᱪᱷᱟ, ᱩᱱᱠᱤᱱ ᱨᱩᱥᱤᱠᱟ ᱠᱚᱲᱟ ᱫᱚ ᱛᱮᱦᱮᱧ ᱟᱠᱚᱣᱟᱜ ᱜᱷᱟᱹᱴᱤ ᱨᱮᱠᱤᱱ ᱯᱟᱲᱟᱣ ᱟᱠᱟᱱᱟ᱾ ᱯᱟᱲᱟᱣ ᱟᱠᱟᱱᱟ᱾ ᱡᱚᱠᱷᱚᱱ ᱠᱚ ᱧᱮᱞ ᱠᱮᱫ ᱠᱤᱱᱟ, ᱩᱱᱠᱤᱱ ᱫᱚ ᱚᱱᱟ ᱥᱤᱨᱚᱢ ᱱᱟᱹᱭ ᱫᱷᱟᱨᱮ ᱨᱮᱠᱚ ᱠᱚᱴᱟ ᱜᱤᱰᱤ ᱦᱚᱴᱚ ᱠᱟᱜ ᱠᱤᱱ ᱛᱮ, ᱦᱮᱸ, ᱱᱚᱣᱟ ᱠᱟᱛᱷᱟ ᱫᱚ ᱴᱚᱞᱟ ᱯᱟᱲᱟ ᱜᱚᱴᱟ ᱠᱚ ᱞᱟᱹᱭ ᱵᱟᱲᱟ ᱠᱮᱜᱼᱟ, ᱦᱮᱸ, ᱡᱮ ᱟᱵᱚ ᱡᱟᱦᱟᱸᱭ ᱨᱩᱥᱤᱠᱟ ᱠᱚᱲᱟ ᱫᱤᱱ ᱜᱮ ᱟᱵᱚᱨᱮᱱ ᱢᱤᱥᱨᱟ ᱠᱤᱱ ᱮᱱᱮᱡᱮᱫ ᱠᱚ ᱛᱟᱦᱮᱱ, ᱦᱮᱸ, ᱩᱱᱠᱤᱱ ᱨᱩᱥᱤᱠᱟ ᱠᱚᱲᱟ ᱫᱚ ᱛᱮᱦᱮᱧ ᱟᱵᱚᱣᱟᱜ ᱜᱷᱟᱹᱴᱤ ᱨᱮᱠᱤᱱ ᱯᱟᱲᱟᱣ ᱟᱠᱟᱱᱟ᱾ ᱯᱟᱲᱟᱣ ᱟᱠᱟᱱᱟ᱾ ᱟᱨ ᱩᱱᱠᱤᱱ ᱫᱚ ᱥᱤᱨᱚᱢ ᱱᱟᱹᱭ ᱫᱷᱟᱨᱮ ᱨᱮᱞᱮ ᱠᱚᱴᱟ ᱜᱤᱰᱤ ᱦᱚᱴᱚ ᱟᱠᱟᱫ ᱠᱤᱱᱟ᱾ ᱟᱪᱪᱷᱟ᱾ ᱡᱚᱠᱷᱚᱱ ᱱᱚᱣᱟ ᱠᱟᱛᱷᱟ ᱴᱚᱞᱟ ᱯᱟᱲᱟ ᱯᱟᱥᱱᱟᱣ ᱮᱱᱟ᱾ ᱦᱳᱭ᱾ ᱡᱩᱨᱤ ᱠᱩᱲᱤ ᱠᱤᱱᱟᱜ ᱞᱩᱛᱩᱨ ᱨᱮ ᱡᱚᱠᱷᱚᱱ ᱛᱟᱠᱮᱨ ᱥᱮᱴᱮᱨᱮᱱᱟ, ᱩᱱᱠᱤᱱ ᱡᱩᱨᱤ ᱠᱩᱲᱤ ᱦᱚᱸ ᱛᱟᱭᱱᱚᱢ ᱨᱟᱜ ᱠᱟᱛᱮ ᱠᱤᱱ ᱫᱟᱹᱲ ᱪᱟᱞᱟᱣ ᱮᱱᱟ᱾ ᱨᱟᱜ ᱠᱮᱜᱼᱟ ᱠᱤᱱ ᱡᱩᱨᱤ ᱠᱩᱲᱤ᱾ ᱡᱩᱨᱤ ᱠᱩᱲᱤ ᱱᱟᱦᱟᱜ ᱠᱤᱱ ᱨᱟᱜ ᱠᱮᱜᱼᱟ᱾ ᱞᱟᱹᱭᱟᱢ ᱠᱟᱹᱱᱟᱹᱧ, ᱟᱡ ᱟᱭᱳ ᱟᱡ ᱵᱟᱵᱟ ᱛᱟᱱᱟᱜ ᱠᱚ ᱜᱩᱡᱩᱜ ᱢᱟ ᱠᱩᱲᱤ, ᱢᱮᱫ ᱫᱟᱜ ᱵᱟᱭ ᱡᱚᱨᱚᱭᱟ, ᱦᱮᱨᱮᱞ ᱠᱷᱟᱹᱛᱤᱨᱮᱢ ᱨᱟᱜᱮᱜᱼᱟ᱾ ᱟᱫᱚ ᱡᱚᱠᱷᱚᱱ ᱨᱟᱜ ᱠᱟᱛᱮ ᱠᱤᱱ ᱫᱟᱹᱲ ᱪᱟᱞᱟᱣ ᱮᱱᱟ, ᱠᱤᱱ ᱧᱮᱞᱮᱫ ᱠᱤᱱᱟ ᱥᱟᱹᱨᱤ ᱜᱮ ᱟᱹᱠᱤᱱ ᱨᱮᱱ ᱡᱤᱣᱤ ᱡᱩᱨᱤ ᱜᱟᱛᱮ᱾ ᱦᱳᱭ᱾ ᱟᱫᱚ ᱩᱱ ᱡᱚᱦᱚᱜ ᱛᱟᱭᱱᱚᱢ ᱩᱱᱠᱤᱱ ᱫᱚ ᱡᱚᱠᱷᱚᱱ ᱨᱟᱵᱟᱝ ᱴᱩᱨᱩ ᱴᱩᱨᱩ ᱠᱤᱱ ᱧᱮᱞᱮᱫ ᱠᱤᱱᱟ, ᱦᱮᱸ᱾ ᱞᱤᱴᱤᱯ ᱞᱤᱴᱤᱯ ᱠᱤᱱ ᱧᱮᱞᱮᱫ ᱠᱤᱱᱟ, ᱟᱪᱪᱷᱟ᱾ ᱡᱟᱢᱮ ᱵᱩᱥᱩᱵ ᱠᱚ ᱦᱟᱹᱨ ᱡᱟᱨᱣᱟ ᱠᱟᱛᱮ, ᱨᱩᱥᱤᱠᱟ ᱠᱚᱲᱟ ᱫᱚ ᱛᱟᱭᱱᱚᱢ ᱠᱤᱱ ᱥᱮᱠᱟᱣ ᱠᱮᱴᱮᱡ ᱠᱮᱫ ᱠᱚᱣᱟ᱾ ᱚᱱᱮ ᱩᱱ ᱡᱚᱠᱷᱟ ᱠᱷᱚᱱ ᱜᱮ ᱛᱟᱞᱟᱝ ᱟᱞᱮ ᱴᱩᱰᱩ ᱠᱚᱲᱟ ᱫᱚᱠᱚ ᱦᱮᱸᱫᱮ ᱟᱠᱟᱱᱟ᱾ ᱵᱟᱠᱷᱟᱱ ᱠᱚ ᱮᱥᱮᱞ ᱜᱮᱭᱟ, ᱡᱟᱱᱦᱮ ᱵᱩᱥᱩᱵ ᱠᱚ ᱛᱤᱱ ᱡᱚᱠᱷᱟ ᱦᱟᱹᱨ ᱡᱟᱣᱨᱟ ᱠᱟᱛᱮ ᱠᱤᱱ ᱚᱜ ᱠᱮᱫ ᱠᱤᱱᱟ, ᱚᱸᱰᱮ ᱠᱷᱚᱱ ᱜᱮ ᱴᱩᱰᱩ ᱠᱚᱲᱟ ᱫᱚᱠᱚ ᱦᱮᱸᱫᱮ ᱟᱠᱟᱱᱟ᱾ ᱟᱫᱚ ᱡᱚᱠᱷᱚᱱ ᱠᱤᱱ ᱠᱮᱴᱮᱡ ᱠᱮᱫ ᱠᱤᱱ ᱠᱷᱟᱱ ᱠᱤᱱ ᱠᱩᱞᱤᱭᱮᱫ ᱠᱤᱱᱟ, ᱦᱮᱸ? ᱫᱟᱫᱟ, ᱟᱹᱵᱤᱱ ᱫᱚ ᱚᱠᱚᱭ ᱱᱚᱝᱠᱟ ᱠᱮᱫ ᱵᱤᱱᱟ? ᱟᱢ ᱫᱟᱫᱟ ᱛᱟᱠᱚ? ᱦᱳᱭ, ᱚᱱᱠᱟ ᱜᱮᱠᱤᱱ ᱢᱮᱱᱮᱫᱼᱟ᱾ ᱟᱨ ᱵᱟᱢ ᱢᱮᱱᱟ, ᱵᱟᱲᱮᱢ ᱢᱮᱱᱟ᱾ ᱟᱫᱚ ᱠᱤᱱ ᱢᱮᱱᱮᱫᱼᱟ, ᱟᱵᱚᱣᱟᱜ ᱩᱠᱩ ᱥᱟᱹᱜᱟᱹᱭ ᱥᱚᱫᱚᱨ ᱮᱱᱟ, ᱦᱮᱸ᱾ ᱟᱹᱵᱤᱱ ᱨᱮᱱ ᱟᱯᱟ ᱵᱟᱨᱮ ᱵᱟᱝ ᱠᱚ ᱠᱩᱥᱤ ᱞᱮᱱᱟ᱾ ᱟᱪᱪᱷᱟ᱾ ᱡᱟᱦᱟᱸ ᱛᱚᱯᱚᱞ ᱱᱟᱹᱲᱤ ᱛᱮᱞᱤᱧ ᱴᱩᱱᱟᱹᱝ ᱯᱟᱨᱚᱢᱚᱜ ᱛᱟᱦᱮᱸᱱ, ᱦᱳᱭ᱾ ᱚᱱᱟ ᱫᱚᱠᱚ ᱜᱮᱫ ᱴᱟᱺᱰᱤ ᱠᱮᱫᱟ, ᱟᱹᱞᱤᱧ ᱫᱚ ᱵᱟᱝᱞᱤᱧ ᱛᱷᱤᱨ ᱠᱟᱱᱟ᱾ ᱦᱳᱭ᱾ ᱛᱟᱞᱟ ᱱᱟᱹᱭ ᱞᱤᱧ ᱥᱮᱴᱮᱨᱮᱱ ᱨᱮᱜᱮ ᱛᱚᱯᱚᱞ ᱱᱟᱹᱲᱤ ᱛᱚᱯᱟᱜ ᱮᱱᱟ᱾ ᱦᱳᱭ᱾ ᱟᱹᱞᱤᱧ ᱫᱚ ᱥᱤᱨᱚᱢ ᱱᱟᱹᱭ ᱨᱮᱞᱤᱧ ᱵᱚᱦᱟᱣ ᱮᱱᱛᱮ ᱟᱯᱮᱭᱟᱜ ᱜᱷᱟᱹᱴᱤ ᱨᱮᱞᱤᱧ ᱯᱟᱲᱟᱣ ᱮᱱᱟ᱾ ᱟᱨ ᱠᱟᱴᱠᱚᱢ ᱠᱚᱴᱷᱮᱱ ᱞᱤᱧ ᱯᱟᱲᱟᱣ ᱦᱚᱪᱚᱭᱮᱱᱟ᱾ ᱟᱫᱚ ᱡᱚᱠᱷᱚᱱ ᱨᱩᱥᱤᱠᱟ ᱠᱚᱲᱟ ᱠᱚ ᱚᱨ ᱤᱫᱤᱭᱮᱫ ᱠᱤᱱ ᱵᱮᱲᱟ, ᱦᱳᱭ᱾ ᱡᱩᱨᱤ ᱠᱩᱲᱤ ᱦᱚᱸᱠᱤᱱ ᱨᱟᱜ ᱦᱚᱢᱚᱨᱮᱜᱼᱟ᱾ ᱥᱟᱝ ᱱᱟᱹᱲᱤ ᱵᱟᱸᱫᱚ ᱱᱟᱹᱲᱤ ᱞᱮᱠᱟ ᱥᱟᱹᱜᱟᱹᱭ ᱢᱟ ᱛᱚᱯᱟᱜ ᱞᱮᱱᱟ᱾ ᱦᱳᱭ᱾ ᱚᱠᱟ ᱢᱚᱱᱮᱛᱮ ᱫᱟᱫᱟ ᱵᱤᱱ ᱯᱷᱩᱨᱟᱹᱣ ᱤᱫᱤᱭᱟᱞᱤᱧ ᱠᱟᱱᱟ? ᱟᱫᱚ ᱠᱤᱱ ᱢᱮᱱᱮᱜᱼᱟ, ᱥᱟᱝ ᱱᱟᱹᱲᱤ ᱵᱟᱸᱫᱚ ᱱᱟᱹᱲᱤ ᱞᱮᱠᱟ ᱜᱮ ᱥᱟᱹᱜᱟᱹᱭ ᱢᱟ ᱛᱚᱯᱚᱞ ᱞᱮᱱᱟ᱾ ᱦᱳᱭ᱾ ᱡᱟᱦᱟᱸ ᱞᱮᱠᱟ ᱛᱚᱯᱚᱞ ᱱᱟᱹᱲᱤ ᱟᱹᱵᱤᱱ ᱟᱯᱟ ᱵᱟᱨᱮ ᱠᱚ ᱛᱚᱯᱟᱜ ᱠᱮᱭᱟ, ᱦᱳᱭ᱾ ᱚᱱᱠᱟ ᱜᱮ ᱟᱵᱚᱣᱟᱜ ᱥᱟᱹᱜᱟᱹᱭ ᱫᱚ ᱛᱚᱯᱟᱜ ᱮᱱᱟ᱾ ᱟᱪᱪᱷᱟ᱾ ᱟᱹᱵᱤᱱ ᱤᱫᱤ ᱠᱟᱛᱮ ᱫᱚ ᱵᱟᱝᱞᱤᱧ ᱪᱟᱞᱟᱣ ᱫᱟᱲᱮᱭᱟᱜᱼᱟ᱾ ᱩᱱ ᱨᱮ ᱴᱩᱰᱩ ᱠᱚ ᱠᱟᱛᱷᱟ ᱠᱚ ᱮᱢ ᱠᱮᱜᱼᱟ᱾ ᱦᱳᱭ᱾ ᱱᱩᱠᱤᱱ ᱡᱩᱨᱤ ᱠᱩᱲᱤ ᱠᱷᱟᱹᱛᱤᱨ ᱡᱚᱠᱷᱚᱱ ᱵᱮᱥᱨᱟ ᱠᱚ ᱟᱹᱵᱤᱱ ᱜᱚᱡ ᱫᱷᱟᱹᱨᱤᱡ ᱵᱤᱱ ᱠᱚ ᱨᱤᱠᱟᱹ ᱞᱮᱜᱼᱟ, ᱦᱮᱸ? ᱱᱩᱠᱤᱱ ᱤᱫᱤ ᱠᱟᱛᱮ ᱫᱚ ᱢᱚᱴᱟ ᱢᱩᱴᱤ ᱵᱤᱱ ᱟᱞᱚᱣᱟᱜᱼᱟ᱾ ᱦᱮᱸ᱾ ᱟᱨ ᱟᱵᱚ ᱫᱚ ᱛᱮᱦᱮᱧ ᱠᱷᱚᱱ ᱱᱩᱠᱩ ᱵᱮᱥᱨᱟ ᱥᱟᱞᱟᱜ ᱵᱟᱝ ᱵᱚᱱ ᱟᱱᱟᱱᱤᱭᱟ᱾ ᱟᱪᱪᱷᱟ᱾ ᱟᱫᱚ ᱱᱚᱣᱟ ᱱᱟᱥᱮ ᱧᱚᱜ ᱠᱷᱚᱵᱚᱨᱤᱭᱟᱹ ᱜᱮ ᱴᱩᱰᱩ ᱟᱨ ᱵᱮᱥᱨᱟ ᱠᱚᱫᱚ ᱟᱯᱟᱱ ᱟᱹᱯᱤᱱᱮᱫ ᱠᱚ ᱛᱟᱦᱮᱸᱱ᱾ ᱦᱳᱭ᱾ ᱢᱮᱱᱠᱷᱟᱱ ᱩᱱᱟᱹᱜ ᱫᱤᱱ ᱨᱮᱱᱟᱜ ᱱᱚᱣᱟ ᱱᱟᱥᱮ ᱧᱚᱜ ᱠᱷᱚᱵᱚᱨᱤᱭᱟᱹ ᱱᱩᱱ ᱢᱟᱨᱟᱝ ᱥᱤᱠᱠᱷᱤᱛ ᱥᱟᱶᱛᱟ ᱨᱮ ᱪᱮᱫᱟᱜ ᱵᱚᱱ ᱥᱟᱵᱟ? ᱦᱳᱭ᱾ ᱚᱱᱟ ᱨᱮᱜᱮ ᱴᱩᱰᱩ ᱵᱮᱥᱨᱟ ᱫᱚᱵᱚᱱ ᱟᱱᱟᱱᱤᱭᱟ᱾ ᱱᱮᱛᱟᱨ ᱞᱮ ᱪᱚᱲᱟᱣᱮᱫᱼᱟ᱾ ᱟᱫᱚ ᱱᱚᱣᱟ ᱠᱟᱹᱦᱱᱤ ᱫᱚ ᱦᱟᱸᱜ ᱱᱤᱱᱟᱹᱜ ᱨᱮᱜᱮ ᱢᱩᱪᱟᱹᱫ ᱟᱠᱟᱱᱟ᱾ ᱦᱤᱲᱤᱧᱟ᱾ ᱜᱚᱴᱟ ᱵᱷᱤᱛᱤᱨ ᱨᱮ ᱫᱟᱜ ᱧᱮᱞ ᱠᱟᱱᱟ, ᱢᱩᱴᱷᱟᱹᱱᱤ ᱧᱮᱞ ᱮᱱᱟ᱾ ᱢᱚᱱᱮ ᱢᱚᱱᱮ ᱦᱚᱸ ᱢᱤᱞᱚᱱ ᱞᱮᱱᱟ, ᱢᱟᱭᱟ ᱱᱟᱹᱲᱤ ᱦᱚᱸ ᱛᱚᱯᱚᱞ ᱞᱮᱱᱟ᱾ ᱟᱢᱟᱜ ᱤᱫᱤ ᱛᱮ ᱢᱟ ᱜᱟᱛᱮ ᱨᱮ ᱨᱟᱹᱱᱤ ᱵᱮᱱᱟᱣ᱾